ᱫᱚᱝ ᱥᱮᱨᱮᱧ ᱯᱮ ᱟᱸᱡᱚᱢ ᱠᱮᱫ ᱛᱟᱵᱚᱱᱟ, ᱥᱮᱨᱮᱧ ᱠᱮᱫᱟ ᱠᱚ ᱵᱟᱦᱟ ᱢᱟᱹᱭ ᱠᱳᱥᱚᱞᱭᱟ ᱦᱟᱸᱥᱫᱟ ᱟᱨ ᱥᱟᱶᱛᱮᱱ ᱠᱚ᱾ ᱥᱮᱨᱮᱧ ᱨᱮᱫᱚᱭ ᱛᱟᱦᱮᱸ ᱞᱮᱱᱟ ᱵᱟᱦᱟ ᱢᱟᱹᱭ ᱠᱳᱥᱚᱞᱭᱟ ᱦᱟᱸᱥᱫᱟ᱾ ᱟᱠᱷᱲᱟ ᱠᱟᱹᱢᱤ ᱦᱚᱨᱟ᱾ ᱜᱟᱯᱟ ᱥᱟᱱᱛᱟᱲᱤ ᱟᱠᱷᱲᱟ ᱨᱮ ᱟᱸᱡᱚᱢᱚᱜᱼᱟ ᱢᱚᱫᱚᱱ ᱢᱟᱱᱰᱤ ᱟᱨ ᱥᱟᱶᱛᱮᱱ ᱠᱚᱣᱟᱜ ᱥᱟᱯᱲᱟᱣ ᱛᱮᱱᱟᱜ ᱥᱮᱨᱮᱧ, ᱟᱨ ᱟᱸᱡᱚᱢᱚᱜᱼᱟ ᱧᱩᱢ ᱩᱨᱩᱢ ᱥᱟᱶᱦᱮᱫ ᱜᱟᱹᱠᱷᱩᱲᱤᱭᱟᱹ ᱟᱨ ᱥᱤᱞᱤ ᱯᱟᱛᱷᱟᱢ ᱥᱟᱥᱟᱯᱲᱟᱣᱤᱡ ᱠᱚᱞᱮᱱᱫᱨᱚᱱᱟᱛᱷ ᱢᱟᱱᱰᱤ ᱥᱟᱶ ᱠᱩᱠᱞᱤ ᱨᱚᱯᱚᱲ ᱨᱮᱭᱟᱜ ᱯᱳᱭᱞᱳ ᱦᱟᱹᱴᱤᱧ᱾ ᱠᱩᱠᱞᱤ ᱨᱮᱫᱚᱭ ᱛᱟᱦᱮᱱᱟ ᱥᱤᱛᱟᱨᱟᱢ ᱵᱟᱥᱠᱮ᱾ ᱜᱟᱯᱟᱱᱟᱜ ᱟᱠᱷᱲᱟ ᱠᱟᱹᱢᱤ ᱦᱚᱨᱟ ᱯᱮ ᱟᱸᱡᱚᱢ ᱠᱮᱫ ᱛᱟᱵᱚᱱᱟ᱾ ᱟᱠᱟᱥᱵᱟᱱᱤ ᱠᱳᱞᱠᱟᱛᱟ, ᱠᱷᱚᱵᱚᱨ ᱯᱟᱲᱦᱟᱣᱮᱫ ᱟᱹᱧ ᱥᱩᱠᱞᱟᱞ ᱦᱟᱸᱥᱫᱟ᱾ ᱜᱚᱜᱚᱱᱡᱟᱱ ᱟᱨ ᱟᱫᱤᱛᱛᱚ L1 ᱞᱮᱠᱟᱱᱟᱜ ᱢᱤᱥᱚᱱ ᱠᱚᱫᱚ ᱮᱠᱮᱱ ᱥᱮᱨᱢᱟ ᱧᱟᱞᱟᱛ ᱯᱟᱦᱴᱟ ᱨᱮ ᱵᱷᱟᱨᱚᱛᱟᱜ ᱞᱟᱦᱟᱱᱛᱤ ᱫᱚ ᱵᱟᱭ ᱥᱟᱵ ᱨᱟᱠᱟᱵᱮᱫᱼᱟ, ᱢᱟᱱᱣᱟᱨᱤ ᱫᱤᱥ ᱦᱩᱫᱤᱥ ᱞᱮᱠᱟᱛᱮ ᱦᱚᱸ ᱚᱱᱟ ᱫᱚ ᱟᱹᱰᱤ ᱜᱚᱱᱚᱝ ᱟᱱᱟᱜ ᱠᱟᱱᱟ ᱢᱮᱱᱛᱮ ᱫᱤᱥᱚᱢ ᱜᱚᱢᱠᱮ ᱢᱟᱱᱚᱛᱤᱭᱟᱹ ᱫᱨᱚᱣᱯᱚᱫᱤ ᱢᱩᱨᱢᱩᱭ ᱞᱟᱹᱭ ᱟᱠᱟᱫᱼᱟ᱾ ᱛᱮᱦᱮᱧ ᱱᱟᱣᱟ ᱫᱤᱞᱞᱤ ᱨᱮ ᱥᱮᱨᱢᱟ ᱧᱟᱞᱟᱛ ᱟᱨ ᱩᱰᱟᱹᱱ ᱜᱟᱹᱰᱤ ᱦᱤᱡᱩᱜ ᱥᱮᱱᱚᱜ ᱵᱟᱵᱚᱛ ᱥᱟᱯᱲᱟᱣ ᱟᱠᱟᱱ ᱵᱟᱨ ᱢᱟᱦᱟᱨᱤ ᱢᱤᱫᱩᱱ ᱟᱨ ᱩᱱᱩᱫᱩᱜ ᱨᱮᱭᱟᱜ ᱩᱰᱟᱹᱣ ᱥᱟᱹᱜᱩᱱ ᱠᱟᱛᱮ ᱢᱟᱱᱚᱛᱤᱭᱟᱹ ᱢᱩᱨᱢᱩ ᱫᱚᱭ ᱞᱮᱠᱪᱟᱨᱮᱫ ᱛᱟᱦᱮᱸᱫ᱾ ᱥᱟᱯᱲᱟᱣ ᱟᱠᱷᱲᱟ ᱨᱮ ᱠᱮᱱᱫᱨᱤᱭᱚ ᱢᱚᱱᱛᱨᱤ ᱢᱟᱱᱚᱛᱟᱱ ᱡᱤᱛᱮᱱᱫᱨᱚ ᱥᱤᱝ ᱮᱢᱟᱱ ᱥᱮᱴᱮᱨ ᱠᱚ ᱛᱟᱦᱮᱸ ᱠᱟᱱᱟ᱾ ᱫᱟᱨᱟᱭ ᱠᱟᱱ ᱰᱤᱥᱮᱢᱵᱚᱨ ᱪᱟᱸᱫᱚ ᱨᱮᱭᱟᱜ 24 ᱢᱟᱹᱦᱤᱛ ᱦᱤᱞᱳᱜ ᱠᱳᱞᱠᱟᱛᱟ ᱨᱮᱭᱟᱜ ᱵᱨᱤᱜᱮᱰ ᱯᱮᱨᱮᱰ ᱜᱨᱟᱣᱩᱱᱰ ᱨᱮ ᱥᱟᱯᱲᱟᱣ ᱟᱠᱟᱱ ᱜᱤᱛᱟ ᱯᱟᱴ ᱟᱠᱷᱲᱟ ᱨᱮ ᱢᱟᱨᱟᱝ ᱢᱚᱱᱛᱨᱤ ᱢᱟᱱᱚᱛᱟᱱ ᱱᱚᱨᱮᱱᱫᱨᱚ ᱢᱳᱫᱤ ᱥᱮᱴᱮᱨᱮ ᱛᱟᱦᱮᱱᱟ᱾ ᱡᱩᱫᱟᱹ ᱡᱩᱫᱟᱹ ᱢᱚᱴ ᱟᱨ ᱢᱚᱱᱫᱤᱨ ᱯᱟᱦᱴᱟ ᱠᱷᱚᱱ 1 ᱞᱟᱠᱷ ᱟᱲᱟᱝ ᱛᱮ ᱜᱤᱛᱟ ᱯᱟᱴ ᱠᱚᱢᱤᱴᱤ ᱧᱩᱛᱩᱢ ᱛᱮ ᱢᱤᱫᱴᱟᱝ ᱥᱚᱝᱥᱛᱷᱟ ᱵᱮᱨᱮᱫ ᱠᱟᱛᱮ ᱚᱱᱟ ᱜᱤᱛᱟ ᱯᱟᱴ ᱟᱠᱷᱲᱟ ᱫᱚᱠᱚ ᱥᱟᱯᱲᱟᱣ ᱟᱠᱟᱫᱼᱟ᱾ ᱚᱱᱟ ᱟᱠᱷᱲᱟ ᱨᱮ ᱢᱟᱱᱚᱛᱟᱱ ᱢᱟᱨᱟᱝ ᱢᱚᱱᱛᱨᱤ ᱱᱮᱣᱛᱟ ᱞᱟᱹᱜᱤᱫ ᱯᱚᱱᱚᱛ ᱯᱟᱨᱥᱮᱛ ᱢᱟᱱᱚᱛᱟᱱ ᱥᱩᱠᱟᱱᱛᱚ ᱢᱚᱡᱩᱢᱫᱟᱨ ᱟᱨ ᱟᱹᱭᱩᱨ ᱛᱮ ᱥᱟᱹᱫᱷᱩ ᱠᱚᱣᱟᱜ ᱢᱤᱫᱴᱟᱝ ᱢᱟᱬᱛᱮ ᱫᱚᱞ ᱫᱚ ᱦᱚᱞᱟ ᱜᱮ ᱫᱤᱞᱞᱤ ᱠᱚ ᱪᱟᱞᱟᱣ ᱞᱮᱱ ᱛᱟᱦᱮᱸᱫ᱾ ᱜᱤᱛᱟ ᱯᱟᱴ ᱟᱠᱷᱲᱟ ᱨᱮ ᱟᱭᱢᱟ ᱦᱚᱲ ᱠᱚ ᱥᱮᱞᱮᱫᱚᱜᱼᱟ ᱟᱨ ᱱᱮ ᱢᱩᱫᱽ ᱨᱮᱜᱮ 1,20,000 ᱦᱚᱲ ᱟᱠᱚᱣᱟᱜ ᱧᱩᱛᱩᱢ ᱠᱚ ᱨᱮᱡᱤᱥᱴᱨᱮᱥᱚᱱ ᱟᱠᱟᱫ ᱛᱟᱠᱚᱣᱟ᱾ ᱢᱟᱱᱚᱛᱟᱱ ᱢᱟᱨᱟᱝ ᱢᱚᱱᱛᱨᱤᱭᱟᱜ ᱥᱟᱢᱟᱝ ᱨᱮᱜᱮ ᱞᱟᱠ ᱟᱲᱟᱝ ᱛᱮ ᱜᱤᱛᱟ ᱯᱟᱴ ᱦᱩᱭᱩᱜᱼᱟ ᱢᱮᱱᱛᱮ ᱦᱚᱸ ᱢᱟᱱᱚᱛᱟᱱ ᱥᱩᱠᱟᱱᱛᱚ ᱢᱚᱡᱩᱢᱫᱟᱨ ᱫᱚᱭ ᱞᱟᱹᱭ ᱟᱠᱟᱫᱼᱟ᱾ ᱟᱢᱦᱟᱴ ᱥᱴᱨᱤᱴ ᱛᱷᱟᱱᱟ ᱨᱮ ᱜᱚᱡ ᱮᱱ ᱡᱩᱣᱟᱹᱱ ᱠᱚᱲᱟ ᱚᱥᱳᱠ ᱥᱤᱝᱟᱜ ᱢᱟᱹᱲᱤ ᱫᱚ ᱜᱷᱟᱨᱚᱸᱡᱟᱜ ᱛᱤᱨᱮ ᱮᱢ ᱪᱟᱞ ᱞᱟᱹᱜᱤᱫ ᱛᱮ ᱠᱳᱞᱠᱟᱛᱟ ᱦᱟᱭᱠᱳᱨᱴ ᱨᱤᱱᱤᱡ ᱢᱟᱨᱟᱝ ᱵᱤᱪᱟᱹᱨᱤᱭᱟᱹ ᱰᱤᱵᱤᱥᱚᱱ ᱵᱮᱧᱪ ᱫᱚ ᱯᱩᱞᱤᱥ ᱮ ᱦᱩᱠᱩᱢ ᱟᱠᱟᱫᱮᱭᱟ᱾ ᱚᱥᱳᱠ ᱥᱤᱝ ᱨᱤᱱ ᱚᱲᱟᱜ ᱦᱚᱲ ᱫᱚ ᱜᱚᱡ ᱦᱚᱲᱢᱚ ᱧᱟᱢ ᱞᱟᱹᱜᱤᱫ ᱛᱮ ᱠᱳᱞᱠᱟᱛᱟ ᱦᱟᱭᱠᱳᱨᱴ ᱨᱤᱱᱤᱡ ᱢᱟᱨᱟᱝ ᱵᱤᱪᱟᱹᱨᱤᱭᱟᱹ ᱢᱟᱱᱚᱛᱟᱱ TS ᱥᱤᱵᱚᱜᱽᱜᱟᱱᱚᱢ ᱟᱨ ᱵᱤᱪᱟᱹᱨᱤᱭᱟᱹ ᱢᱟᱱᱚᱛᱟᱱ ᱦᱤᱨᱚᱱᱢᱚᱭ ᱵᱷᱚᱴᱴᱟᱪᱟᱨᱡᱚᱣᱟᱜ ᱰᱤᱵᱤᱥᱚᱱ ᱵᱮᱧᱪ ᱨᱮᱠᱚ ᱟᱨᱫᱟᱥ ᱞᱮᱫ ᱛᱟᱦᱮᱸᱫ᱾ ᱠᱳᱨᱴᱟᱜ ᱦᱩᱠᱩᱢ ᱞᱮᱠᱟ ᱛᱮᱜᱮ ᱚᱥᱳᱠ ᱥᱤᱝᱟᱜ ᱜᱚᱡ ᱢᱟᱹᱲᱤ ᱫᱚ SSKM ᱢᱮᱱᱮᱠ PG ᱦᱟᱥᱯᱟᱛᱟᱞ ᱨᱮᱠᱚ ᱫᱚᱦᱚ ᱟᱠᱟᱫᱼᱟ᱾ ᱯᱩᱞᱤᱥ ᱫᱚ ᱠᱳᱨᱴᱟᱜ ᱦᱩᱠᱩᱢ ᱵᱮᱜᱚᱨ ᱜᱚᱡ ᱢᱟᱹᱲᱤ ᱵᱟᱝ ᱮᱢ ᱨᱮᱭᱟᱜ ᱠᱟᱛᱷᱟ ᱠᱚ ᱞᱟᱹᱭ ᱞᱮᱫ ᱛᱟᱦᱮᱸᱫ᱾ ᱯᱩᱞᱤᱥᱟᱜ ᱜᱚᱲᱚ ᱥᱚᱯᱚᱦᱚᱫ ᱛᱮᱜᱮ ᱚᱥᱳᱠ ᱥᱤᱝᱟᱜ ᱢᱩᱪᱟᱹᱫ ᱠᱟᱹᱢᱤ ᱥᱩᱥᱟᱹᱨ ᱞᱟᱹᱜᱤᱫ ᱛᱮᱦᱚᱸ ᱰᱤᱵᱤᱥᱚᱱ ᱵᱮᱧᱪ ᱫᱚᱭ ᱦᱩᱠᱩᱢ ᱛᱚᱨᱟ ᱟᱠᱟᱫᱼᱟ᱾ ᱥᱠᱩᱞ ᱥᱟᱨᱵᱷᱤᱥ ᱠᱚᱢᱤᱥᱚᱱᱟᱜ ᱵᱟᱦᱟᱞᱤ ᱵᱟᱵᱚᱛ ᱥᱟᱱᱟᱢ ᱢᱟᱢᱞᱟ ᱠᱚᱨᱮᱱᱟᱜ ᱦᱤᱭᱟᱨᱤᱝ ᱢᱮᱱᱮᱠ ᱥᱩᱱᱟᱹᱱᱤ ᱟᱛᱟᱝ ᱞᱟᱹᱜᱤᱫ ᱛᱮ ᱠᱳᱞᱠᱟᱛᱟ ᱦᱟᱭᱠᱳᱨᱴ ᱫᱚ ᱠᱷᱟᱥ ᱰᱤᱵᱤᱥᱚᱱ ᱵᱮᱧᱪ ᱮ ᱵᱮᱨᱮᱫ ᱠᱮᱫᱼᱟ᱾ ᱠᱳᱞᱠᱟᱛᱟ ᱦᱟᱭᱠᱳᱨᱴ ᱨᱤᱱᱤᱡ ᱢᱟᱨᱟᱝ ᱵᱤᱪᱟᱹᱨᱤᱭᱟᱹ ᱢᱟᱱᱚᱛᱟᱱ ᱴᱤ ᱮ ᱥᱤᱵᱚᱜᱽᱜᱟᱱᱚᱢ ᱫᱚ ᱦᱚᱞᱟᱱᱚᱜ ᱵᱤᱪᱟᱹᱨᱤᱭᱟᱹ ᱢᱟᱱᱚᱛᱟᱱ ᱫᱮᱵᱟᱝᱥᱩ ᱵᱚᱥᱟᱠᱟᱜ ᱟᱹᱭᱩᱨ ᱛᱮ ᱚᱱᱟ ᱠᱷᱟᱥ ᱰᱤᱵᱤᱥᱚᱱ ᱵᱮᱧᱪ ᱫᱚᱭ ᱵᱮᱨᱮᱫ ᱟᱠᱟᱫᱼᱟ᱾ ᱞᱟᱹᱭ ᱛᱚᱨᱟ ᱜᱟᱱᱚᱜᱼᱟ ᱡᱮ ᱯᱟᱨᱚᱢᱮᱱ 9 ᱱᱚᱵᱷᱮᱢᱵᱚᱨ ᱦᱤᱞᱳᱜ ᱥᱩᱯᱨᱤᱢ ᱠᱳᱨᱴ ᱨᱤᱱ ᱵᱤᱪᱟᱹᱨᱤᱭᱟᱹ ᱢᱟᱱᱚᱛᱟᱱ ᱚᱱᱤᱨᱩᱫᱽᱫᱷᱚ ᱵᱚᱥᱩ ᱟᱨ ᱵᱤᱪᱟᱹᱨᱤᱭᱟᱹ ᱢᱟᱱᱚᱛᱤᱭᱟᱹ ᱵᱮᱞᱟ ᱮᱢ ᱛᱨᱤᱵᱮᱫᱤ ᱛᱟᱹᱠᱤᱱ ᱵᱮᱧᱪ ᱫᱚ SSC ᱵᱟᱦᱟᱞᱤ ᱵᱟᱵᱚᱛ ᱛᱮᱭᱟᱜ ᱢᱟᱢᱞᱟ ᱠᱚ ᱥᱩᱱᱟᱹᱱᱤ ᱞᱟᱹᱜᱤᱫ ᱛᱮ ᱠᱳᱞᱠᱟᱛᱟ ᱦᱟᱭᱠᱳᱨᱴ 6 ᱪᱟᱸᱫᱚ ᱚᱠᱛᱚ ᱥᱤᱢᱟᱹᱭ ᱛᱚᱞ ᱟᱠᱟᱣᱫᱮᱭᱟ᱾ ᱚᱱᱟ ᱦᱩᱠᱩᱢ ᱞᱮᱠᱟ ᱛᱮᱜᱮ ᱠᱳᱞᱠᱟᱛᱟ ᱦᱟᱭᱠᱳᱨᱴ ᱨᱤᱱᱤᱡ ᱢᱟᱱᱚᱛᱟᱱ ᱢᱟᱨᱟᱝ ᱵᱤᱪᱟᱹᱨᱤᱭᱟᱹ ᱫᱚ ᱠᱷᱟᱥ ᱵᱮᱧᱪ ᱮ ᱵᱮᱨᱮᱫ ᱠᱮᱫᱼᱟ᱾ ᱠᱮᱱᱫᱨᱤᱭᱚ ᱥᱚᱨᱠᱟᱨᱟᱜ ᱦᱩᱠᱩᱢ ᱚᱱᱩᱥᱟᱨ ᱤᱭᱩᱱᱮᱥᱠᱳ ᱦᱚᱛᱮᱛᱮ ᱦᱮᱸ ᱥᱟᱭ ᱧᱟᱢ ᱟᱠᱟᱫᱼᱟ ᱡᱮᱜᱮᱛ ᱨᱮᱭᱟᱜ ᱧᱩᱛᱩᱢᱟᱱᱟᱜ ᱴᱷᱟᱶ ᱵᱤᱥᱥᱚ ᱵᱷᱟᱨᱚᱛᱤ ᱨᱮ ᱜᱩᱨᱩᱫᱮᱵᱽ ᱨᱚᱵᱤᱱᱫᱨᱚᱱᱟᱛᱷ ᱴᱷᱟᱠᱩᱨᱟᱜ ᱧᱩᱛᱩᱢ ᱟᱛᱮ ᱱᱟᱣᱟ ᱯᱷᱚᱞᱚᱠ ᱵᱟᱹᱭᱥᱟᱹᱣ ᱱᱤᱭᱟᱹ ᱯᱚᱱᱚᱛ ᱜᱚᱢᱠᱮ ᱢᱟᱱᱚᱛᱟᱱ ᱥᱤ ᱵᱷᱤ ᱟᱱᱚᱱᱫ ᱵᱳᱥ ᱫᱚ ᱵᱤᱥᱥᱚ ᱵᱷᱟᱨᱚᱛᱤ ᱴᱷᱮᱱ ᱨᱤᱯᱳᱨᱴ ᱮ ᱠᱷᱚᱡ ᱟᱠᱟᱫᱼᱟ᱾ ᱵᱤᱥᱥᱚ ᱵᱷᱟᱨᱚᱛᱤ ᱨᱤᱱᱤᱡ ᱨᱮᱠᱴᱚᱨ ᱞᱮᱠᱟᱛᱮ ᱩᱱᱤ ᱫᱚ ᱚᱱᱟ ᱨᱤᱯᱳᱨᱴ ᱟᱹᱰᱤ ᱞᱚᱜᱚᱱ ᱢᱟᱪᱷᱟ ᱵᱷᱮᱡᱟᱭ ᱞᱟᱹᱜᱤᱫ ᱮ ᱞᱟᱹᱭ ᱟᱠᱟᱫᱼᱟ᱾ ᱠᱚᱵᱤᱜᱩᱨᱩ ᱨᱚᱵᱤᱱᱫᱨᱚᱱᱟᱛᱷ ᱴᱷᱟᱠᱩᱨ ᱢᱟᱱᱚᱛ ᱥᱚᱫᱚᱨ ᱫᱤᱥᱟᱹ ᱢᱟᱱᱚᱛᱟᱱ ᱯᱚᱱᱚᱛ ᱜᱚᱢᱠᱮ ᱫᱚ ᱠᱳᱞᱠᱟᱛᱟ ᱨᱟᱡᱽᱵᱷᱚᱵᱚᱱ ᱨᱮᱭᱟᱜ ᱩᱛᱛᱚᱨ ᱱᱟᱠᱷᱟ ᱜᱮᱴ ᱫᱚ ᱠᱚᱵᱤᱜᱩᱨᱩᱣᱟᱜ ᱧᱩᱛᱩᱢ ᱛᱮ ᱥᱩᱯᱨᱩᱫ ᱨᱮᱭᱟᱜ ᱴᱷᱟᱲᱚ ᱜᱚᱴᱟ ᱟᱠᱟᱱᱟ ᱢᱮᱱᱛᱮ ᱞᱟᱹᱭ ᱟᱠᱟᱫᱼᱟ᱾ ᱞᱟᱹᱭ ᱛᱚᱨᱟ ᱜᱟᱱᱚᱜᱼᱟ ᱡᱮ ᱵᱤᱥᱥᱚ ᱵᱷᱟᱨᱚᱛᱤ ᱨᱮ ᱢᱟᱲᱟᱝ ᱡᱟᱦᱟᱸ ᱯᱷᱚᱞᱚᱠ ᱮᱢ ᱟᱠᱟᱱᱟ, ᱚᱱᱟ ᱨᱮᱫᱚ ᱮᱠᱮᱱ ᱢᱟᱨᱟᱝ ᱢᱚᱱᱛᱨᱤ ᱢᱟᱱᱚᱛᱟᱱ ᱱᱚᱨᱮᱱᱫᱨᱚ ᱢᱳᱫᱤ ᱟᱨ ᱩᱯᱟᱪᱟᱨᱡᱚ ᱢᱟᱱᱚᱛᱟᱱ ᱵᱤᱫᱽᱫᱩᱛ ᱪᱚᱠᱨᱚᱵᱚᱨᱛᱤ ᱛᱟᱹᱠᱤᱱᱟᱜ ᱧᱩᱛᱩᱢ ᱛᱟᱦᱮᱸ ᱤᱫᱤ ᱠᱟᱛᱮ ᱟᱹᱰᱤ ᱡᱳᱨ ᱨᱟᱯᱟᱪᱟᱜ ᱥᱤᱨᱡᱟᱹᱣ ᱟᱠᱟᱱᱟ᱾ ᱵᱟᱸᱠᱩᱲᱟ ᱡᱮᱞᱟ ᱨᱮᱭᱟᱜ ᱥᱟᱨᱮᱝᱜᱟ ᱛᱷᱟᱱᱟ ᱟᱣᱛᱟ ᱨᱮ ᱢᱮᱱᱟᱜ ᱵᱮᱞᱟ ᱴᱤᱠᱨᱤ ᱞᱟᱠᱪᱟᱨ ᱢᱟᱰᱣᱟ ᱥᱟᱹᱦᱤ ᱡᱩᱦᱤᱛᱮ ᱡᱟᱣ ᱥᱮᱨᱢᱟ ᱞᱮᱠᱟ ᱱᱮᱥ ᱦᱚᱸ ᱢᱟᱦᱫᱮᱨ 16 ᱱᱚᱵᱷᱮᱢᱵᱚᱨ ᱜᱩᱨᱩᱵᱟᱨ ᱦᱤᱞᱳᱜ ᱫᱤᱥᱚᱢ ᱥᱚᱦᱨᱟᱭ ᱥᱟᱶᱛᱮ ᱠᱟᱨᱟᱢ ᱜᱚᱸᱥᱟᱭ ᱵᱚᱸᱜᱟ ᱵᱩᱨᱩ ᱞᱟᱥᱟᱲᱦᱮᱫ ᱛᱮ 31 ᱥᱮᱨᱢᱟ ᱯᱩᱨᱟᱹᱣ ᱠᱟᱨᱟᱢ ᱫᱚᱱ ᱦᱮᱯᱨᱟᱣ ᱦᱩᱭ ᱥᱟᱹᱛ ᱮᱱᱟ᱾ ᱤᱨᱟᱹᱞ ᱜᱚᱴᱟᱝ ᱫᱚᱞ ᱠᱚ ᱢᱩᱫᱽᱨᱮ ᱨᱟᱣᱛᱟᱲᱟ ᱨᱚᱢᱡᱷᱚᱢ ᱢᱟᱰᱣᱟ ᱡᱷᱤᱞᱤᱢᱤᱞᱤ ᱫᱚ ᱯᱩᱭᱞᱩ ᱴᱷᱟᱶ, ᱯᱩᱨᱩᱞᱤᱭᱟᱹ ᱡᱤᱞᱟᱹ ᱢᱟᱱᱵᱟᱡᱟᱨ 2 ᱱᱚᱢᱵᱚᱨ ᱵᱞᱚᱠ ᱨᱮᱭᱟᱜ ᱠᱟᱞᱟᱯᱩᱛᱤ ᱪᱮᱰᱮ ᱵᱩᱨᱩ ᱡᱤᱭᱟᱹᱲ ᱡᱷᱟᱨᱱᱟ ᱢᱟᱰᱣᱟ ᱫᱚ ᱫᱚᱥᱟᱨ ᱴᱷᱟᱶ ᱟᱨ ᱵᱟᱱᱫᱳᱣᱟᱱ ᱛᱷᱟᱱᱟ ᱨᱮᱭᱟᱜ ᱠᱮᱥᱨᱟ ᱥᱟᱹᱨᱤ ᱥᱟᱨᱡᱚᱢ ᱢᱟᱰᱣᱟ ᱫᱚ ᱛᱮᱥᱟᱨ ᱴᱷᱟᱶ ᱠᱚ ᱦᱟᱢᱮᱴ ᱠᱮᱫᱼᱟ᱾ ᱥᱟᱨᱮᱡ ᱫᱚᱞ ᱦᱚᱸ ᱠᱟᱹᱣᱰᱤ ᱜᱚᱲᱚ ᱮᱢ ᱠᱟᱛᱮ ᱠᱚ ᱥᱟᱨᱦᱟᱣ ᱟᱠᱟᱫ ᱠᱚᱣᱟ᱾ ᱱᱮᱣᱛᱟ ᱯᱮᱲᱟ ᱞᱮᱠᱟᱛᱮ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱨᱤᱱ ᱢᱩᱞᱩᱠ ᱯᱟᱨᱜᱟᱱᱟ ᱵᱟᱵᱟ, ᱯᱤᱲ ᱯᱟᱨᱜᱟᱱᱟ ᱵᱟᱵᱟ ᱟᱨ 15 ᱜᱚᱴᱟᱝ ᱟᱹᱛᱩ ᱨᱤᱱ ᱢᱟᱹᱡᱷᱤ ᱵᱟᱵᱟ ᱟᱨ ᱢᱟᱹᱱᱟᱱ ᱜᱚᱢᱠᱮ ᱥᱮᱴᱮᱨ ᱠᱚ ᱛᱟᱦᱮᱸ ᱠᱟᱱᱟ᱾ ᱥᱟᱱᱟᱢ ᱞᱮᱠᱟᱱ ᱥᱟᱹᱦᱤ ᱡᱩᱦᱤ ᱨᱮᱫᱚ ᱵᱮᱞᱟ ᱴᱤᱠᱨᱤ ᱞᱟᱠᱪᱟᱨ ᱢᱟᱰᱣᱟ ᱨᱤᱱ ᱥᱩᱛᱨᱮᱛ ᱢᱟᱱᱚᱛᱟᱱ ᱠᱟᱞᱤᱯᱚᱫᱚ ᱢᱟᱱᱰᱤ ᱥᱟᱶᱛᱮ ᱥᱚᱦᱮᱫ ᱠᱚᱠᱚ ᱛᱟᱦᱮᱸ ᱠᱟᱱᱟ ᱢᱮᱱᱛᱮ ᱵᱟᱲᱟᱭ ᱟᱠᱟᱱᱟ᱾ ᱯᱩᱱ ᱢᱟᱦᱟᱨᱤ ᱪᱷᱚᱴ ᱯᱩᱡᱟᱹ ᱨᱮᱭᱟᱜ ᱛᱮᱦᱮᱧ ᱫᱚᱥᱟᱨ ᱢᱟᱦᱟ ᱨᱮ ᱠᱷᱟᱨᱱᱟ ᱯᱟᱞᱟᱣᱚᱜ ᱠᱟᱱᱟ᱾ ᱫᱤᱱ ᱥᱟᱨᱟ ᱱᱤᱨᱵᱟᱨ ᱨᱮ ᱛᱟᱦᱮᱸ ᱠᱟᱛᱮ ᱵᱮᱲᱟ ᱦᱟᱹᱥᱩᱨ ᱛᱟᱭᱚᱢ ᱵᱷᱚᱠᱛᱟ ᱠᱚᱫᱚ ᱯᱩᱡᱟᱹ ᱠᱚ ᱮᱢᱟ᱾ ᱥᱤᱸᱜᱟᱹᱲ ᱵᱮᱲᱟ ᱮᱢ ᱯᱩᱡᱟᱹ ᱨᱮᱭᱟᱜ ᱵᱷᱳᱜᱽ ᱡᱚᱢ ᱛᱟᱭᱚᱢ ᱟᱨᱦᱚᱸ 36 ᱴᱟᱲᱟᱝ ᱵᱷᱚᱠᱛᱟ ᱠᱚᱫᱚ ᱱᱤᱨᱵᱟᱨ ᱨᱮᱠᱚ ᱛᱟᱦᱮᱱᱟ᱾ ᱱᱤᱨᱵᱟᱨ ᱚᱠᱛᱮ ᱡᱟᱦᱟᱸ ᱞᱮᱠᱟᱱ ᱫᱟᱜ ᱦᱚᱸ ᱵᱟᱝ ᱠᱚ ᱧᱩᱭᱟ᱾ ᱫᱚᱠᱷᱤᱱ 24 ᱯᱚᱨᱜᱚᱱᱟ ᱡᱤᱞᱟᱹ ᱨᱮᱭᱟᱜ ᱡᱚᱭᱱᱚᱜᱚᱨ ᱨᱮ ᱛᱨᱤᱱᱚᱢᱩᱞ ᱠᱚᱝᱜᱨᱮᱥ ᱚᱧᱪᱚᱞ ᱯᱨᱚᱫᱷᱟᱱ ᱜᱚᱡ ᱜᱷᱚᱴᱚᱱ ᱟᱨ ᱫᱚᱞᱩᱣᱟ ᱠᱷᱟᱹᱠᱤ ᱨᱮ ᱚᱲᱟᱜ ᱨᱟᱹᱯᱩᱫ ᱥᱟᱶᱛᱮ ᱥᱮᱸᱜᱮᱞ ᱡᱩᱲᱤ ᱜᱷᱚᱴᱚᱱ ᱨᱮᱭᱟᱜ 5 ᱢᱟᱦᱟ ᱛᱟᱭᱚᱢ ᱡᱚᱭᱱᱚᱜᱚᱨ ᱛᱷᱟᱱᱟ ᱨᱤᱱᱤᱡ ᱟᱭᱥᱤ ᱢᱟᱱᱚᱛᱟᱱ ᱨᱟᱠᱮᱥ ᱪᱚᱴᱴᱳᱯᱟᱫᱽᱫᱷᱟᱭ ᱫᱚᱠᱚ ᱵᱚᱫᱞᱤ ᱠᱮᱫᱮᱭᱟ᱾ ᱩᱱᱤ ᱫᱚ ᱵᱮᱨᱟᱠᱯᱩᱨ ᱯᱩᱞᱤᱥ ᱠᱚᱢᱤᱥᱚᱱᱟᱨᱮᱴ ᱨᱮᱭᱟᱜ ᱥᱯᱮᱥᱟᱞ ᱵᱨᱟᱧᱪ ᱨᱮᱠᱚ ᱵᱚᱫᱞᱤ ᱟᱠᱟᱫᱮᱭᱟ᱾ ᱡᱚᱭᱱᱚᱜᱚᱨ ᱛᱷᱟᱱᱟ ᱨᱤᱱᱤᱡ ᱱᱟᱣᱟ ᱟᱭᱥᱤ ᱫᱚᱭ ᱦᱩᱭᱮᱱᱟ ᱢᱟᱱᱚᱛᱟᱱ ᱯᱟᱨᱛᱷᱚ ᱥᱟᱨᱚᱛᱷᱤ ᱯᱟᱞ, ᱡᱟᱦᱟᱸᱭ ᱫᱚ ᱵᱟᱨᱩᱭᱯᱩᱨ ᱯᱩᱞᱤᱥ ᱡᱤᱞᱟᱹ ᱨᱮᱭᱟᱜ ᱰᱤᱟᱭᱵᱤ ᱨᱮᱭ ᱛᱟᱦᱮᱸ ᱠᱟᱱᱟ᱾ ᱟᱭᱥᱤᱥᱤ ᱡᱮᱜᱮᱛ ᱠᱟᱯ ᱠᱨᱤᱠᱮᱴ ᱨᱮᱭᱟᱜ ᱯᱷᱟᱭᱱᱟᱞ ᱠᱷᱮᱞᱳᱰ ᱨᱮ ᱜᱟᱯᱟ ᱵᱷᱟᱨᱚᱛ ᱟᱨ ᱚᱥᱴᱨᱮᱞᱤᱭᱟ ᱠᱤᱱ ᱥᱟᱢᱟᱝ ᱫᱟᱯᱨᱟᱢᱚᱜᱼᱟ᱾ ᱟᱦᱢᱮᱫᱟᱵᱟᱫᱽ ᱨᱮᱭᱟᱜ ᱱᱚᱨᱮᱱᱫᱨᱚ ᱢᱳᱫᱤ ᱥᱴᱮᱰᱤᱭᱟᱢ ᱨᱮ ᱛᱤᱠᱤᱱ 2 ᱴᱟᱲᱟᱝ ᱠᱷᱚᱱ ᱠᱷᱮᱞᱳᱰ ᱫᱚ ᱮᱛᱚᱦᱚᱵᱚᱜᱼᱟ᱾ 20 ᱥᱮᱨᱢᱟ ᱛᱟᱭᱚᱢ ᱵᱟᱱᱟᱨ ᱫᱤᱥᱚᱢ ᱫᱚ ᱟᱨᱦᱚᱸ ᱡᱮᱜᱮᱛ ᱠᱟᱯ ᱠᱨᱤᱠᱮᱴ ᱨᱮᱭᱟᱜ ᱯᱷᱟᱭᱱᱟᱞ ᱨᱮᱠᱤᱱ ᱧᱟᱯᱟᱢ ᱟᱠᱟᱱᱟ᱾ 2003 ᱥᱟᱹᱦᱤᱛ ᱨᱮᱭᱟᱜ ᱯᱷᱟᱭᱱᱟᱞ ᱨᱮ ᱵᱷᱟᱨᱚᱛ ᱫᱚ ᱚᱥᱴᱨᱮᱞᱤᱭᱟ ᱴᱷᱮᱱᱮ ᱦᱟᱨᱟᱣ ᱞᱮᱱ ᱛᱟᱦᱮᱸᱫ᱾ ᱛᱮᱦᱮᱧᱟᱜ ᱠᱷᱚᱵᱚᱨ ᱯᱟᱲᱦᱟᱣ ᱫᱚ ᱱᱚᱰᱮ ᱜᱮ ᱢᱩᱪᱟᱹᱫ ᱮᱱᱟ᱾ ᱟᱠᱷᱲᱟ ᱫᱚ ᱩᱪᱷᱟᱹᱱᱚᱜ ᱠᱟᱱᱟ ᱟᱠᱟᱥᱵᱟᱱᱤ ᱠᱳᱞᱠᱟᱛᱟ ᱨᱮᱭᱟᱜ ᱜᱤᱛᱟᱧᱡᱚᱞᱤ ᱩᱪᱷᱟᱹᱱ ᱛᱟᱞᱢᱟ ᱠᱷᱚᱱ᱾ ᱱᱤᱛᱚᱜ ᱟᱸᱡᱚᱢ ᱛᱟᱵᱚᱱ ᱯᱮ ᱜᱟᱭᱟᱱ ᱜᱟᱞᱟᱝ ᱠᱟᱹᱦᱱᱤ ᱠᱟᱹᱭ ᱫᱚ ᱚᱠᱚᱭᱟᱜ᱾ ᱠᱟᱹᱦᱱᱤ ᱫᱚᱭ ᱚᱞ ᱟᱠᱟᱫᱟ ᱠᱷᱮᱨᱣᱟᱞ ᱥᱚᱨᱮᱱ᱾ ᱥᱟᱯᱲᱟᱣ ᱨᱮᱫᱚ ᱟᱠᱟᱥᱵᱟᱱᱤ ᱠᱳᱞᱠᱟᱛᱟ ᱨᱮᱭᱟᱜ ᱥᱟᱱᱛᱟᱲᱤ ᱟᱠᱷᱲᱟ᱾ ᱡᱟᱭᱱᱟᱜᱟᱨ ᱟᱛᱳ ᱨᱤᱱᱤᱡ ᱢᱟᱱᱥᱤᱝ ᱢᱟᱱᱰᱤ ᱦᱚᱯᱚᱱ ᱛᱮᱫ ᱢᱟᱞᱤᱱ ᱢᱟᱱᱰᱤ ᱫᱚ ᱠᱚᱞᱮᱡᱽ ᱨᱮ ᱯᱟᱲᱦᱟᱜ ᱠᱟᱱᱟᱭ᱾ ᱟᱨ ᱠᱚ ᱵᱟᱹᱵᱩ ᱢᱟᱹᱭ ᱠᱚ ᱥᱮᱪᱮᱫ ᱟᱥᱲᱟ ᱨᱮᱠᱚ ᱥᱮᱪᱮᱫᱚᱜ ᱠᱟᱱ ᱨᱮᱦᱚᱸ, ᱛᱚᱵᱮ ᱢᱟᱞᱤᱱᱟᱜ ᱠᱟᱹᱨᱫᱷᱟᱹᱱᱤ ᱫᱚ ᱵᱷᱮᱜᱟᱨ ᱜᱮᱭᱟ᱾ ᱱᱩᱭ ᱫᱚ ᱡᱮᱞᱮᱠᱟ ᱛᱩᱢᱫᱟᱜ ᱴᱟᱢᱟᱠ, ᱛᱤᱨᱭᱳ ᱵᱟᱱᱟᱢ, ᱮᱱᱮᱡ ᱥᱮᱨᱮᱧ ᱦᱟᱣᱥᱤ ᱠᱟᱱᱟᱭ, ᱚᱱᱠᱟᱜᱮ ᱥᱟᱱᱛᱟᱲᱤ ᱥᱟᱶᱦᱮᱫ ᱪᱟᱨᱪᱟᱣ ᱨᱮᱦᱚᱸ ᱟᱹᱰᱤ ᱜᱟᱹᱠᱷᱩᱲᱤᱭᱟᱹ ᱜᱮᱭᱟᱭ᱾ ᱟᱭᱟᱜ ᱩᱫᱽᱜᱟᱹᱣ ᱛᱮᱜᱮ ᱛᱟᱞᱟ ᱠᱩᱞᱦᱤ ᱨᱮ ᱯᱚᱛᱚᱵ ᱢᱩᱨᱟᱹᱭ ᱚᱲᱟᱜ ᱵᱮᱱᱟᱣ ᱠᱟᱛᱮ ᱥᱤᱸᱜᱟᱹᱲ ᱵᱮᱲᱟ ᱫᱚ ᱥᱟᱱᱟᱢ ᱟᱛᱳ ᱨᱮᱱ ᱥᱮᱪᱮᱫ ᱟᱱ ᱦᱟᱲᱟᱢ ᱫᱩᱲᱩᱢ ᱥᱟᱶᱛᱮ ᱵᱟᱹᱵᱩ ᱢᱟᱹᱭ ᱠᱚᱦᱚᱸ ᱯᱚᱛᱚᱵ ᱯᱟᱛᱷᱟᱢ ᱯᱟᱲᱦᱟᱜ ᱫᱚᱠᱚ ᱦᱤᱡᱩᱜ ᱜᱮᱭᱟ᱾ ᱢᱟᱹᱡᱷᱤ ᱠᱚ ᱚᱲᱟᱜ ᱨᱤᱱᱤᱡ ᱠᱤᱢᱤᱱ, ᱢᱤᱫ ᱜᱮᱞᱮ ᱜᱤᱫᱽᱨᱟᱹ ᱮᱸᱜᱟᱛᱟᱱ ᱵᱟᱦᱟ ᱢᱟᱹᱭᱟᱜ ᱢᱚᱱᱮ ᱡᱤᱣᱤ ᱨᱮ ᱛᱤᱥ ᱠᱷᱚᱱ ᱪᱚ ᱢᱟᱹᱞᱤᱱᱟᱜ ᱛᱤᱨᱭᱳ ᱨᱟᱦᱟᱛᱮ ᱥᱮᱸᱜᱮᱞ ᱮ ᱡᱩᱞ ᱮᱫᱟ᱾ ᱚᱱᱟ ᱫᱚ ᱢᱤᱫ ᱴᱩᱥᱟᱹ ᱵᱟᱦᱟ ᱧᱩᱨᱦᱟᱹ ᱟᱠᱟᱱ ᱵᱟᱦᱟ ᱢᱟᱹᱭᱟᱜ ᱞᱮᱜᱮᱡ ᱦᱚᱲᱢᱚ ᱜᱮ ᱵᱟᱰᱟᱭᱟᱭ᱾ ᱢᱟᱹᱞᱤᱱ ᱢᱤᱫ ᱢᱚᱱᱮᱛᱮ ᱫᱩᱞᱟᱹᱲᱟᱱ ᱥᱮᱨᱮᱧ ᱨᱟᱦᱟ ᱠᱚ ᱛᱤᱨᱭᱳ ᱛᱮᱭ ᱠᱚᱴᱟᱵ ᱟᱹᱪᱩᱨ ᱮᱫᱟᱭ᱾ ᱩᱱ ᱚᱠᱛᱚ ᱵᱟᱦᱟ ᱢᱟᱹᱭ ᱛᱤᱥ ᱠᱷᱚᱱ ᱪᱚ ᱪᱮᱫ ᱠᱚᱛᱮ ᱪᱚ ᱵᱟᱭ ᱠᱩᱲᱟᱹᱣ ᱟᱠᱟᱱ ᱞᱮᱠᱟ ᱛᱮᱛᱟᱝ ᱢᱚᱱᱮᱛᱮ ᱢᱟᱹᱞᱤᱱ ᱥᱟᱢᱟᱝ ᱨᱮ ᱪᱷᱟᱯᱠᱟᱣ ᱪᱷᱟᱯᱠᱟᱣ ᱛᱮ ᱢᱩᱞᱩᱡ ᱢᱩᱞᱩᱡ ᱞᱟᱸᱫᱟ ᱟᱛᱮᱭ ᱥᱮᱴᱮᱨ ᱮᱱᱟᱭ᱾ ᱛᱤᱨᱭᱳ ᱚᱨᱚᱝ ᱦᱟᱹᱯᱤᱫ ᱠᱟᱛᱮ ᱠᱚᱲᱟᱢ ᱨᱮᱱᱟᱜ ᱫᱷᱤᱨᱤᱜᱚᱲ ᱥᱤᱱᱤ ᱠᱟᱯᱟᱴ ᱨᱮᱬᱮ ᱨᱮᱬᱮᱭᱮᱱ ᱛᱟᱭ ᱞᱮᱠᱟ ᱢᱟᱹᱞᱤᱱᱮ ᱟᱴᱠᱟᱨ ᱠᱮᱫᱟᱭ᱾ ᱴᱷᱟᱭ ᱴᱷᱟᱭ ᱠᱚᱲᱟᱢ ᱟᱛᱮ ᱩᱞᱤ ᱫᱟᱜ ᱩᱫ ᱥᱟᱢᱴᱟᱣ ᱠᱟᱛᱮ ᱢᱮᱱ ᱠᱮᱫᱟᱭ, ᱦᱤᱞᱤ, ᱟᱢ? ᱦᱮᱸ, ᱤᱧ ᱜᱮ᱾ ᱵᱚᱛᱚᱨ ᱮᱱᱟᱢ ᱥᱮ ᱪᱮᱛᱟ? ᱵᱟᱝ, ᱢᱟᱱᱮ᱾ ᱟᱢᱟᱜ ᱛᱤᱨᱭᱳ ᱨᱟᱦᱟ ᱜᱮ ᱤᱧ ᱫᱚᱭ ᱪᱷᱟᱴᱟᱲ ᱟᱹᱜᱩ ᱠᱤᱫᱤᱧᱟ᱾ ᱢᱮᱱᱠᱷᱟᱱ ᱟᱢ ᱫᱚ? ᱦᱮᱸ, ᱤᱧ ᱫᱚ ᱦᱚᱲᱟᱱ ᱦᱚᱲ ᱠᱟᱹᱱᱟᱹᱧ᱾ ᱱᱚᱣᱟ ᱡᱟᱭᱱᱟᱜᱟᱨ ᱟᱛᱳ ᱨᱮ ᱡᱟᱶᱟᱭ ᱚᱲᱟᱜ ᱨᱮ ᱢᱤᱱᱟᱹᱧᱟ᱾ ᱢᱮᱱᱠᱷᱟᱱ ᱥᱩᱠ ᱫᱚ ᱩᱠᱩᱨᱟᱱ? ᱟᱢ ᱫᱟᱫᱟ ᱪᱟᱹᱠᱨᱤ ᱠᱷᱟᱹᱛᱤᱨ ᱵᱟᱦᱨᱮ ᱨᱮᱭ ᱛᱟᱦᱮᱱᱟ᱾ ᱫᱟᱸᱥᱟᱭ ᱵᱚᱸᱜᱟ ᱨᱮ ᱡᱩᱫᱤ ᱠᱟᱥᱤ ᱜᱮᱞᱮ ᱵᱟᱝ ᱚᱴᱟᱝᱚᱜᱼᱟ, ᱵᱟᱦᱟ ᱵᱚᱸᱜᱟ ᱨᱮ ᱵᱟᱦᱟ ᱨᱮ ᱡᱩᱫᱤ ᱩᱨᱩ ᱵᱷᱚᱢᱚᱨ ᱵᱟᱝ ᱠᱚ ᱟᱵᱚᱜᱼᱟ, ᱛᱚᱵᱮ ᱠᱷᱟᱱ ᱡᱤᱭᱚᱱ ᱡᱳᱞ ᱜᱟᱰᱟ ᱨᱮ ᱦᱩᱨᱩᱢ ᱰᱤᱜᱤᱨᱚᱜ ᱠᱟᱱ ᱟᱝᱜᱽᱨᱟ ᱥᱮᱸᱜᱮᱞ ᱫᱚ ᱪᱤᱠᱟᱹᱛᱮ ᱤᱬᱤᱡᱚᱜᱼᱟ? ᱦᱤᱞᱤ! ᱟᱫᱚ ᱦᱤᱞᱤ ᱢᱮᱱᱛᱮ ᱫᱚ ᱟᱞᱚᱢ ᱦᱚᱦᱚᱣᱟᱹᱧᱟ, ᱵᱟᱦᱟ ᱢᱮᱱᱛᱮ ᱜᱮ ᱦᱚᱦᱚᱣᱟᱹᱧ ᱢᱮ᱾ ᱵᱟᱦᱟ ᱫᱚ ᱟᱢ ᱞᱟᱹᱜᱤᱫ ᱜᱮ᱾ ᱢᱟᱹᱞᱤᱱᱟᱜ ᱯᱩᱲᱤᱭᱟᱹ ᱡᱩᱣᱟᱹᱱ ᱵᱟᱲᱜᱮ ᱨᱮ ᱵᱟᱦᱟ ᱢᱟᱹᱭ ᱫᱩᱞᱟᱹᱲ ᱵᱟᱦᱟ ᱫᱟᱨᱮ ᱨᱚᱦᱚᱭ ᱥᱟᱹᱨᱤ ᱠᱮᱫᱟᱭ, ᱡᱚᱜᱟᱣ ᱡᱚᱛᱚᱱ ᱮᱫᱟᱭ᱾ ᱚᱠᱛᱚ ᱨᱮ ᱡᱩᱣᱟᱹᱱ ᱠᱚᱯᱲᱟ ᱫᱟᱜ ᱛᱮ ᱵᱟᱦᱟ ᱫᱟᱨᱮ ᱫᱩᱞ ᱫᱟᱞᱠᱟᱣ ᱮᱫᱟᱭ᱾ ᱵᱟᱦᱟ ᱫᱟᱨᱮ ᱫᱚ ᱞᱤᱞᱤ ᱵᱤᱪᱷᱤ ᱥᱟᱠᱟᱢ ᱯᱮᱨᱮᱡ ᱰᱟᱹᱨ ᱟᱛᱮ ᱢᱚᱡᱽ ᱜᱮ ᱦᱟᱨᱟ ᱤᱫᱤᱜ ᱠᱟᱱᱟ᱾ ᱢᱟᱹᱞᱤᱱ ᱵᱟᱦᱟ ᱫᱟᱞᱟᱭ ᱫᱟᱞᱟᱭᱚᱜ ᱠᱟᱱᱟ᱾ ᱢᱟᱹᱞᱤᱱ ᱵᱟᱦᱟ ᱨᱮᱱᱟᱜ ᱥᱚᱸᱫᱷᱟᱲ ᱥᱚ ᱡᱟᱭᱱᱟᱜᱟᱨ ᱟᱛᱳ ᱨᱮ ᱟᱛᱠᱟᱣ ᱠᱟᱛᱮ ᱟᱰᱮᱯᱟᱥᱮ ᱜᱚᱴᱟ ᱜᱮ ᱦᱤᱸᱥᱤᱫ ᱦᱚᱭᱛᱮ ᱯᱟᱥᱱᱟᱣ ᱮᱱᱟ᱾ ᱡᱟᱭᱱᱟᱜᱟᱨ ᱟᱛᱳ ᱨᱮ ᱢᱟᱹᱡᱷᱤ ᱚᱲᱟᱜ ᱨᱮ ᱚᱥᱟᱹᱜᱩᱱ ᱟᱦᱟᱞᱟ ᱡᱷᱟᱞᱠᱟᱜ ᱠᱟᱱᱟ᱾ ᱡᱟᱭᱱᱟᱜᱟᱨ ᱟᱛᱳ ᱨᱤᱱᱤᱡ ᱡᱚᱞᱚᱱ ᱢᱟᱹᱡᱷᱤ ᱨᱟᱹᱜᱤ ᱛᱮ ᱢᱟᱹᱞᱤᱱ ᱟᱡ ᱵᱟᱵᱟᱭ ᱫᱟᱲᱦᱟᱣ ᱠᱮᱫᱮ ᱨᱮᱦᱚᱸ, ᱠᱟᱹᱭ ᱫᱚ ᱟᱨ ᱢᱟᱹᱞᱤᱱ ᱟᱡ ᱵᱟᱵᱟ ᱢᱟᱱᱥᱤᱝ ᱢᱟᱱᱰᱤᱭᱟᱜ ᱫᱚ ᱵᱟᱝ ᱠᱟᱱᱟ᱾ ᱠᱟᱹᱭ ᱫᱚ ᱵᱟᱨᱭᱟ ᱡᱩᱣᱟᱹᱱ ᱢᱚᱱᱮ ᱡᱤᱣᱤ ᱨᱮᱱᱟᱜ᱾ ᱫᱚᱨᱭᱟ ᱫᱟᱜ ᱞᱮᱠᱟ ᱚᱠᱛᱚ ᱫᱚ ᱟᱸᱫᱟᱜ ᱛᱟᱣᱟᱜ ᱠᱟᱢᱥᱟᱣ ᱪᱟᱞᱟᱜ ᱠᱟᱱᱟ᱾ ᱢᱟᱹᱱᱢᱤ ᱠᱚ ᱡᱤᱭᱚᱱ ᱨᱮᱱᱟᱜ ᱜᱚᱱᱚᱝ ᱛᱮᱫ ᱥᱟᱵᱩᱨ ᱜᱮᱠᱚ ᱟᱹᱭᱠᱟᱹᱣᱮᱫ ᱛᱮ ᱟᱹᱲᱤᱥ ᱟᱨ ᱵᱟᱝ ᱥᱩᱜᱷᱟᱹᱲᱟᱱ ᱠᱟᱹᱢᱤ ᱞᱟᱹᱜᱤᱫ ᱠᱚ ᱪᱟᱝ ᱵᱟᱜᱟᱣ ᱪᱟᱵᱟᱜ ᱠᱟᱱᱟ᱾ ᱞᱟᱡᱟᱣ, ᱥᱚᱨᱚᱢ, ᱢᱟᱱᱟᱣ ᱵᱟᱛᱟᱣ, ᱫᱟᱭᱟ ᱫᱩᱞᱟᱹᱲ, ᱵᱩᱫ ᱟᱹᱠᱤᱞ ᱢᱟᱹᱱᱢᱤᱭᱟᱜ ᱚᱱᱛᱚᱨ ᱠᱷᱚᱱ ᱟᱸᱡᱮᱫ ᱠᱟᱛᱮ ᱨᱚᱦᱚᱲ ᱠᱚᱴᱠᱚᱴᱚ ᱪᱟᱵᱟᱜ ᱠᱟᱱᱟ᱾ ᱧᱤᱫᱟᱹ 1ᱴᱟ ᱵᱟᱡᱟᱣ ᱮᱱᱟ᱾ ᱚᱠᱚᱭ ᱫᱚ? ᱦᱮᱞᱳ᱾ ᱪᱚᱢᱠᱟᱣ ᱮᱱᱟᱢ ᱥᱮ ᱪᱮᱛᱟ? ᱡᱟᱹᱯᱤᱫ ᱞᱮᱫᱟᱢ? ᱤᱧ ᱫᱚ ᱵᱟᱹᱧ ᱡᱟᱹᱯᱤᱫ ᱫᱟᱲᱮᱭᱟᱜ ᱠᱟᱱ ᱫᱚ᱾ ᱞᱟᱹᱭᱮᱫ ᱛᱟᱦᱮᱸ ᱤᱧ, ᱜᱟᱯᱟ ᱵᱟᱵᱟ ᱛᱟᱠᱚ ᱚᱲᱟᱜ ᱞᱟᱝ ᱪᱟᱞᱟᱜᱼᱟ᱾ ᱡᱟᱦᱟᱱᱟᱜ ᱵᱟᱝ ᱠᱚ ᱢᱚᱱᱮᱭᱟ? ᱚᱱᱟ ᱫᱚ ᱤᱧᱤᱧ ᱵᱟᱰᱟᱭᱟ᱾ ᱦᱚᱲ ᱵᱤᱪᱷᱱᱟᱹ ᱨᱮᱱᱟᱜ ᱫᱩᱞᱟᱹᱲ ᱠᱷᱚᱱ ᱟᱹᱣᱨᱤ ᱪᱷᱟᱯᱟᱰᱟᱜ ᱢᱟᱲᱟᱝ ᱨᱮᱜᱮ ᱢᱟᱞᱤᱱ ᱟᱨ ᱵᱟᱦᱟ ᱫᱚ ᱥᱩᱜᱩᱢ ᱥᱩᱜᱩᱢ ᱡᱟᱭᱱᱟᱜᱟᱨ ᱟᱛᱳ ᱵᱟᱹᱜᱤ ᱠᱟᱛᱮ ᱵᱟᱦᱟ ᱢᱟᱹᱭᱟᱜ ᱟᱭᱳ ᱵᱟᱵᱟ ᱚᱲᱟᱜ ᱠᱤᱱ ᱢᱚᱦᱰᱟᱭᱮᱱᱟ᱾ ᱥᱮᱛᱟᱜ ᱥᱮᱛᱟᱜ ᱵᱟᱦᱟ ᱢᱟᱹᱭ ᱛᱟᱹᱠᱤᱱ ᱫᱚ ᱟᱭᱳ ᱵᱟᱵᱟ ᱚᱲᱟᱜ ᱠᱤᱱ ᱥᱮᱴᱮᱨ ᱠᱮᱫᱟ᱾ ᱵᱟᱦᱟ ᱢᱟᱹᱭ ᱟᱡ ᱟᱭᱳ ᱥᱩᱜᱤ ᱥᱮᱛᱟᱜ ᱛᱚᱨᱟ ᱵᱟᱦᱟ ᱢᱟᱹᱭ ᱛᱟᱹᱠᱤᱱ ᱪᱷᱟᱴᱠᱟ ᱨᱮ ᱧᱮᱞ ᱧᱟᱢ ᱠᱟᱛᱮ ᱠᱚᱲᱟᱢ ᱫᱷᱚᱠ ᱜᱚᱫ ᱮᱱ ᱛᱟᱭᱟ᱾ ᱢᱚᱱᱮ ᱢᱚᱱᱮ ᱛᱮ ᱢᱮᱱ ᱡᱚᱝ ᱠᱟᱱᱟᱭ, ᱱᱩᱭ ᱢᱟ ᱡᱟᱶᱟᱭ ᱢᱟᱭ ᱵᱟᱝ ᱠᱟᱱᱟᱭ, ᱛᱚᱵᱮ ᱠᱷᱟᱱ ᱵᱟᱦᱟ ᱢᱟᱹᱭ ᱫᱚ ᱚᱠᱚᱭ ᱛᱟᱹᱱᱤᱡ ᱫᱚ ᱟᱨᱚ ᱪᱮᱫᱟᱜ ᱜᱮ ᱵᱟᱭ ᱟᱹᱜᱩᱭᱮ ᱠᱟᱱᱟᱭ? ᱦᱟᱱᱟ ᱱᱟᱣᱟ ᱟᱭ ᱵᱷᱟᱹᱵᱤ ᱠᱟᱛᱮ ᱯᱟᱨᱠᱚᱢᱮ ᱵᱮᱞᱟᱫ ᱠᱤᱱᱟᱭ᱾ ᱢᱟᱞᱤᱱ ᱫᱚ ᱯᱟᱨᱠᱚᱢ ᱨᱮᱭ ᱫᱩᱲᱩᱵ ᱮᱱᱟᱭ ᱠᱩᱴᱵᱩᱴ ᱠᱟᱛᱮ᱾ ᱟᱨ ᱵᱟᱦᱟ ᱢᱟᱹᱭ ᱠᱷᱟᱱ ᱮᱸᱜᱟᱛ ᱛᱮᱫ ᱛᱟᱭᱚᱢ ᱛᱟᱭᱚᱢ ᱛᱮ ᱚᱲᱟᱜ ᱥᱮᱫ ᱜᱮ ᱵᱚᱞᱚ ᱪᱟᱞᱟᱣ ᱠᱟᱛᱮ ᱠᱷᱟᱯᱟᱭ ᱠᱷᱩᱯᱟᱹᱭ ᱪᱮᱫ ᱠᱚᱪᱚ ᱟᱡ ᱟᱭᱳᱭ ᱯᱚᱲᱦᱟᱣ ᱟᱫᱮᱭᱟᱭ᱾ ᱵᱟᱦᱟ ᱢᱟᱹᱭ ᱟᱡ ᱵᱟᱵᱟ ᱥᱚᱢᱵᱟ ᱦᱟᱲᱟᱢ ᱫᱚ ᱢᱟᱞᱤᱱ ᱜᱚᱰ ᱡᱚᱦᱟᱨ ᱠᱟᱛᱮ ᱠᱩᱞᱤ ᱠᱮᱫᱮᱭᱟᱭ, ᱵᱟᱹᱵᱩ, ᱚᱠᱟ ᱥᱮᱫ ᱠᱷᱚᱱ ᱫᱚ ᱥᱮᱛᱟᱜ ᱥᱮᱛᱟᱜ ᱵᱤᱱ ᱥᱮᱴᱮᱨᱮᱱᱟ? ᱦᱚᱯᱚᱱ ᱵᱟ, ᱰᱟᱦᱟᱨᱰᱤ ᱨᱮ ᱜᱟᱭᱟᱱ ᱦᱩᱭᱮᱱᱟ ᱛᱚ᱾ ᱡᱟᱭᱱᱟᱜᱟᱨ ᱟᱛᱳ ᱨᱮ ᱦᱟᱹᱣᱟᱹᱨᱟᱹᱣ ᱮᱦᱚᱵ ᱟᱠᱟᱱᱟ᱾ ᱟᱛᱳ ᱨᱮᱱ ᱛᱤᱨᱞᱟᱹ ᱦᱚᱯᱚᱱ ᱦᱟᱸᱰᱮ ᱱᱟᱸᱰᱮ ᱪᱩᱢᱠᱟᱹᱜ ᱠᱟᱛᱮ ᱪᱮᱫ ᱠᱚᱪᱚ ᱫᱚᱢᱮ ᱠᱚ ᱜᱟᱞᱢᱟᱨᱟᱜ ᱠᱟᱱᱟ᱾ ᱢᱟᱹᱡᱷᱤ ᱚᱲᱟᱜ ᱨᱤᱱᱤᱡ ᱠᱤᱢᱤᱱ ᱟᱨ ᱢᱟᱱᱥᱤᱝ ᱢᱟᱱᱰᱤ ᱦᱚᱯᱚᱱ ᱛᱮᱫ ᱢᱟᱞᱤᱱ ᱠᱤᱱ ᱟᱺᱜᱤᱨ ᱟᱠᱟᱱᱟ᱾ ᱢᱟᱞᱤᱱ ᱵᱟᱦᱟ ᱥᱚ ᱫᱚ ᱟᱭᱢᱟ ᱫᱤᱱ ᱢᱟᱲᱟᱝ ᱠᱷᱚᱱ ᱜᱮ ᱟᱛᱳ ᱚᱲᱟᱜ ᱨᱮᱫᱚ ᱟᱛᱠᱟᱣ ᱞᱮᱱ ᱜᱮᱭᱟ᱾ ᱟᱫᱚ ᱚᱠᱚᱭ ᱪᱮᱫ ᱮᱢ ᱢᱮᱛᱟᱭᱟ? ᱟᱛᱳ ᱨᱮ ᱢᱟᱱᱟᱣ ᱵᱟᱛᱟᱣ ᱜᱮ ᱵᱟᱹᱱᱩᱜ ᱫᱚ᱾ ᱚᱠᱚᱭ ᱦᱟᱛᱚᱢ ᱥᱟᱶ ᱮ ᱦᱟᱯᱟᱛᱟᱜ ᱠᱟᱱᱟ, ᱚᱠᱚᱭ ᱫᱚ ᱠᱟᱹᱠᱤᱛ ᱥᱟᱶ ᱮ ᱦᱟᱯᱟᱛᱟᱜ ᱠᱟᱱᱟ, ᱚᱠᱚᱭ ᱫᱚ ᱢᱟᱢᱚᱛ ᱦᱚᱯᱚᱱ ᱮᱨᱟ ᱥᱟᱶ ᱮ ᱦᱟᱯᱟᱛᱟᱜ ᱠᱟᱱᱟᱭ᱾ ᱡᱚᱞᱚᱱ ᱢᱟᱹᱡᱷᱤ ᱵᱷᱟᱞᱠᱤ ᱢᱟᱫ ᱴᱷᱮᱸᱜᱟ ᱥᱟᱵ ᱠᱟᱛᱮ, ᱫᱷᱩᱛᱤ ᱯᱟᱴᱷᱮ ᱠᱮᱴᱮᱡ ᱠᱟᱛᱮ ᱢᱟᱱᱥᱤᱝ ᱢᱟᱱᱰᱤᱭᱟᱜ ᱪᱷᱟᱴᱠᱟ ᱨᱮ ᱥᱮᱸᱜᱮᱞ ᱥᱩᱥᱩᱨ ᱵᱟᱝ ᱞᱮᱠᱟ ᱪᱟᱞᱟᱣ ᱠᱟᱛᱮ ᱜᱟᱨᱡᱟᱣ ᱟᱛᱮ ᱨᱩᱦᱮᱫ ᱮᱫᱟᱭ᱾ ᱢᱟᱱᱥᱤᱝ! ᱦᱮᱸ ᱦᱮᱝᱞᱟ, ᱦᱚᱯᱚᱱ ᱢᱮ ᱢᱟᱞᱤᱱ ᱫᱚ ᱩᱱᱟᱹᱜ ᱮ ᱞᱟᱞᱚᱪᱤᱭᱟᱹ ᱜᱮᱭᱟ? ᱠᱤᱢᱤᱱᱤᱧ ᱮ ᱪᱷᱤᱝᱞᱟᱹ ᱩᱰᱩᱠ ᱤᱫᱤ ᱠᱮᱫᱮᱭᱟ? ᱦᱮᱸ ᱪᱚ ᱢᱟᱹᱡᱷᱤ ᱵᱟᱵᱟ, ᱤᱧ ᱫᱚ ᱚᱱᱟ ᱠᱚᱫᱚ ᱵᱟᱹᱧ ᱵᱟᱰᱟᱭᱟ᱾ ᱵᱟᱢ ᱵᱟᱲᱟᱭᱟ ᱢᱟᱱᱮ? ᱱᱮᱠᱟᱢ ᱥᱟᱡᱟᱜ ᱠᱟᱱᱟ, ᱱᱮᱠᱟ? ᱫᱤᱥᱚᱢ ᱨᱮ ᱵᱟᱹᱦᱩ ᱵᱟᱝ ᱡᱩᱴᱟᱹᱣᱟᱭ ᱠᱟᱱᱟ? ᱦᱚᱲ ᱨᱮᱱ ᱵᱟᱹᱦᱩ ᱟᱹᱛᱠᱤᱨ ᱚᱰᱚᱠ ᱤᱫᱤᱭᱮᱢ ᱥᱮᱬᱟ ᱟᱠᱟᱫᱮᱭᱟ ᱵᱟᱝ? ᱡᱚᱞᱚᱱ ᱢᱟᱹᱡᱷᱤ ᱢᱟᱱᱥᱤᱝ ᱨᱩᱦᱮᱫ ᱵᱟᱲᱟ ᱠᱟᱛᱮ ᱨᱟᱹᱜᱤᱛᱮ ᱵᱷᱮᱱ ᱵᱷᱮᱱᱟᱣ ᱠᱟᱛᱮ ᱠᱤᱢᱤᱱ ᱯᱤᱪᱷᱟᱹᱭ ᱩᱰᱩᱠ ᱮᱱᱟᱭ᱾ ᱪᱟᱹᱠᱨᱤ ᱠᱟᱱ ᱞᱚᱜᱮᱱ ᱵᱟᱹᱵᱩ ᱦᱚᱸᱠᱚ ᱠᱷᱚᱵᱚᱨ ᱟᱫᱮᱭᱟ᱾ ᱞᱚᱜᱮᱱ ᱱᱚᱣᱟ ᱵᱮᱥᱩᱜᱩᱲ ᱠᱷᱚᱵᱚᱨ ᱟᱸᱡᱚᱢ ᱠᱟᱛᱮ ᱨᱟᱹᱜᱤᱛᱮ ᱧᱩᱛ ᱜᱮᱭ ᱵᱮᱸᱜᱮᱫ ᱠᱮᱫᱟᱭ᱾ ᱨᱟᱹᱜᱤᱛᱮ ᱰᱟᱴᱟ ᱨᱟᱴ ᱨᱟᱴᱟᱣ ᱠᱟᱛᱮ ᱢᱮᱱ ᱡᱚᱝ ᱠᱟᱱᱟᱭ, "ᱢᱟᱞᱤᱱ ᱟᱨ ᱵᱟᱦᱟ ᱫᱚ ᱵᱟᱱᱟ ᱦᱚᱲᱤᱧ ᱪᱟᱢᱯᱟ ᱪᱟᱲᱟᱝ ᱜᱚᱫ ᱠᱟᱠᱤᱱᱟ᱾" ᱜᱚᱴᱟ ᱯᱟᱠᱟᱲ ᱪᱟᱶ ᱯᱷᱟᱴᱟᱣ ᱮᱱᱟ᱾ ᱟᱛᱳ ᱨᱮᱱ ᱦᱟᱲᱟᱢ ᱵᱩᱰᱷᱤ ᱟᱹᱲᱤᱥ ᱵᱮᱡᱟᱨ ᱥᱚᱫᱚᱨ ᱠᱟᱛᱮ ᱠᱚ ᱢᱮᱢᱮᱱ ᱠᱟᱱᱟ, "ᱟᱵᱚ ᱵᱤᱫᱟᱹᱞ ᱱᱚᱝᱠᱟ ᱫᱚ ᱵᱟᱝ ᱛᱟᱦᱮᱸ ᱠᱟᱱᱟ, ᱱᱟᱦᱟᱜ ᱫᱚᱠᱚ ᱵᱷᱮᱨᱚᱴᱤᱭᱟᱹ ᱪᱟᱵᱟᱭᱮᱱᱟ᱾" ᱡᱟᱭᱱᱟᱜᱟᱨ ᱡᱚᱞᱚᱱ ᱢᱟᱹᱡᱷᱤ ᱫᱚ ᱵᱤᱪᱟᱹᱨᱮ ᱦᱚᱦᱚ ᱠᱮᱫᱟᱭ᱾ ᱡᱟᱭᱱᱟᱜᱟᱨ ᱟᱛᱳ ᱨᱮᱱᱟᱜ ᱛᱟᱞᱟ ᱠᱩᱞᱦᱤ ᱡᱷᱟᱹᱯᱲᱟᱹ ᱡᱚᱡᱚ ᱵᱩᱴᱟᱹ ᱟᱠᱷᱲᱟ ᱨᱮ ᱜᱚᱴᱟ ᱯᱟᱠᱟᱲ ᱨᱮᱱ ᱢᱟᱹᱡᱷᱤ ᱯᱟᱨᱜᱟᱱᱟ ᱜᱩᱱᱤ ᱜᱩᱨᱤᱵ ᱠᱚ ᱫᱚᱢᱮᱞ ᱫᱚᱢᱮᱞ ᱠᱚ ᱥᱮᱴᱮᱨᱮᱱᱟ᱾ ᱪᱮᱫᱟᱜ ᱥᱮ ᱱᱚᱣᱟ ᱵᱤᱪᱟᱹᱨ ᱫᱚ ᱟᱹᱰᱤ ᱧᱩᱢᱟᱱᱟᱜ ᱵᱤᱪᱟᱹᱨ᱾ ᱰᱟᱺᱜᱩᱣᱟᱹ ᱠᱚᱲᱟ ᱟᱨ ᱢᱤᱫ ᱜᱮᱞᱮ ᱜᱤᱫᱽᱨᱟᱹ ᱮᱸᱜᱟᱛᱟᱱ ᱛᱤᱨᱞᱟᱹ ᱠᱤᱱᱟᱜ ᱡᱩᱨᱤ ᱡᱚᱛᱟᱜ ᱨᱮᱱᱟᱜ ᱵᱤᱪᱟᱹᱨ᱾ ᱵᱤᱪᱟᱹᱨ ᱮᱛᱚᱦᱚᱵ ᱮᱱᱟ᱾ ᱟᱭᱢᱟ ᱨᱟᱪᱟᱜ ᱨᱟᱯᱟᱪᱟᱜ ᱦᱩᱭ ᱮᱱᱟ᱾ ᱢᱩᱪᱟᱹᱫ ᱨᱮᱫᱚ ᱢᱟᱞᱤᱱ ᱢᱟᱱᱰᱤ ᱜᱮ ᱠᱟᱭᱫᱷᱤ ᱢᱮᱱᱛᱮ ᱠᱚ ᱪᱷᱟᱹᱴᱭᱟᱹᱨ ᱠᱮᱫᱮᱭᱟ᱾ ᱯᱟᱨᱜᱟᱱᱟ ᱜᱚᱢᱠᱮ ᱢᱟᱞᱤᱱ ᱢᱟᱱᱰᱤ ᱫᱤᱥᱟᱹ ᱠᱟᱛᱮᱭ ᱢᱮᱱ ᱠᱮᱫᱟ, ᱢᱟᱞᱤᱱ ᱵᱟᱹᱵᱩ, ᱦᱚᱲᱤᱡ ᱮᱨᱟ ᱟᱹᱛᱠᱤᱨ ᱫᱚ ᱟᱹᱰᱤ ᱢᱟᱨᱟᱝ ᱠᱟᱹᱭ ᱠᱟᱱᱟ᱾ ᱱᱚᱣᱟ ᱫᱚ ᱟᱹᱰᱤ ᱵᱟᱹᱲᱤᱡ ᱠᱟᱹᱢᱤ ᱠᱟᱱᱟ᱾ ᱟᱹᱰᱤ ᱵᱟᱹᱲᱤᱡ ᱠᱟᱹᱢᱤ᱾ ᱯᱟᱨᱜᱟᱱᱟ ᱜᱚᱢᱠᱮ, ᱚᱠᱟᱴᱟᱜ ᱫᱚ ᱵᱩᱜᱤ ᱟᱨ ᱚᱠᱟᱴᱟᱜ ᱫᱚ ᱵᱟᱹᱲᱤᱡ, ᱚᱱᱟ ᱫᱚ ᱱᱟᱦᱟᱜ ᱵᱤᱨᱟᱹᱫᱟᱹᱞᱤ ᱠᱚ ᱵᱟᱝᱞᱮ ᱴᱷᱟᱹᱣᱠᱟᱹ ᱫᱟᱲᱮᱭᱟᱜ ᱠᱟᱱᱟ᱾ ᱤᱧᱟᱹᱜ ᱠᱟᱹᱭ ᱫᱚ ᱦᱚᱲᱤᱡ ᱮᱨᱟᱹᱧ ᱦᱟᱺᱰᱤᱧ ᱚᱰᱚᱠ ᱟᱠᱟᱫᱮᱭᱟ᱾ ᱱᱚᱣᱟ ᱜᱮ ᱟᱯᱮ ᱥᱟᱶᱛᱟ ᱞᱟᱹᱣᱲᱤᱭᱟᱹ ᱠᱚ ᱵᱟᱹᱲᱤᱡ ᱢᱮᱱᱛᱮ ᱯᱮ ᱢᱚᱱᱮᱭᱮᱫᱟ᱾ ᱢᱮᱱᱠᱷᱟᱱ ᱡᱟᱦᱟᱸᱭ ᱵᱟᱹᱵᱩ ᱢᱟᱹᱭ ᱠᱚ ᱮᱴᱟᱜ ᱡᱟᱹᱛ ᱥᱟᱶ ᱠᱚ ᱵᱟᱯᱞᱟᱜ ᱠᱟᱱᱟ, ᱮᱴᱟᱜ ᱫᱷᱚᱨᱚᱢ ᱰᱟᱦᱟᱨ ᱛᱮᱠᱚ ᱰᱟᱦᱨᱟᱜ ᱠᱟᱱᱟ, ᱥᱟᱹᱜᱟᱹᱭ ᱥᱟᱲᱜᱚᱢ ᱠᱟᱛᱮ ᱠᱚ ᱦᱟᱯᱟᱛᱟᱜ ᱠᱟᱱᱟ, ᱥᱮᱨᱮᱧ ᱟᱠᱷᱲᱟ ᱨᱮ, ᱜᱟᱭᱟᱱ ᱟᱠᱷᱲᱟ ᱨᱮ, ᱠᱩᱲᱤᱭᱟᱹ ᱴᱟᱺᱰᱤ ᱵᱟᱨᱟᱠ ᱮᱱᱮᱡ ᱥᱮᱨᱮᱧ ᱩᱫᱩᱜ ᱠᱟᱛᱮ ᱡᱩᱣᱟᱹᱱ ᱠᱚᱲᱟ ᱠᱩᱲᱤᱭᱟᱜ ᱵᱩᱫ ᱟᱹᱠᱤᱞ ᱠᱚ ᱚᱨᱭᱟᱱ ᱮᱫᱟ᱾ ᱱᱚᱣᱟ ᱫᱚ ᱠᱟᱹᱭ ᱫᱚ ᱵᱟᱝ ᱠᱟᱱᱟ᱾ ᱱᱚᱣᱟ ᱤᱫᱤ ᱠᱟᱛᱮ ᱢᱟᱹᱡᱷᱤ ᱯᱟᱨᱜᱟᱱᱟ ᱠᱚ ᱪᱮᱫᱟᱜ ᱱᱤᱛ ᱦᱚᱸ ᱵᱟᱝ ᱯᱮ ᱩᱭᱦᱟᱹᱨ ᱮᱫᱟ? ᱢᱟᱱᱥᱤᱝ, ᱦᱚᱯᱚᱱ ᱢᱮ ᱦᱚᱲᱤᱡ ᱮᱨᱟ ᱩᱰᱩᱠ ᱤᱫᱤ ᱠᱟᱛᱮ ᱡᱟᱦᱟᱸᱭ ᱠᱟᱹᱢᱤ ᱟᱠᱟᱫᱟ, ᱠᱟᱹᱭ ᱟᱠᱟᱫᱟ, ᱚᱱᱟ ᱞᱮᱠᱟᱛᱮ ᱫᱤᱥᱚᱢ ᱦᱚᱲ ᱛᱮᱞᱮ ᱜᱚᱴᱟ ᱩᱨᱤ ᱟᱠᱟᱫᱟ, ᱟᱢ ᱫᱚ 5 ᱞᱟᱠᱷ ᱴᱟᱠᱟ ᱯᱷᱩᱨᱟᱹᱱ ᱮᱢᱚᱜ ᱦᱩᱭᱩᱜ ᱛᱟᱢᱟ᱾ ᱥᱮ ᱪᱮᱫ ᱯᱮ ᱞᱟᱹᱭᱟ, ᱫᱤᱥᱚᱢ ᱵᱟᱵᱟ ᱛᱟᱠᱚ? ᱵᱤᱪᱟᱹᱨ ᱜᱮ ᱵᱟᱜᱽᱫᱷᱚᱱ, ᱵᱤᱪᱟᱹᱨ ᱜᱮ ᱵᱟᱜᱽᱫᱷᱚᱱ᱾ ᱢᱟᱞᱤᱱ ᱵᱮᱴᱟ, ᱱᱚᱣᱟ ᱫᱚ ᱪᱮᱫ ᱮᱢ ᱪᱤᱠᱟᱹ ᱟᱹᱫᱤᱧᱟ ᱵᱮᱴᱟ? ᱪᱮᱫ ᱮᱢ ᱪᱤᱠᱟᱹ ᱟᱹᱫᱤᱧᱟ? ᱜᱟᱯᱟ 10 ᱴᱟᱲᱟᱝ ᱢᱩᱫᱽ ᱨᱮᱜᱮ 5 ᱞᱟᱠᱷ ᱴᱟᱠᱟ ᱮᱢᱚᱜ ᱦᱩᱭᱩᱜ ᱛᱤᱧᱟ᱾ ᱵᱟᱝᱠᱷᱟᱱ᱾ ᱱᱤᱥᱩᱱ ᱛᱟᱞᱟ ᱧᱤᱫᱟᱹ ᱢᱟᱞᱤᱱ ᱟᱭᱟᱜ ᱡᱟᱹᱯᱤᱫ ᱚᱲᱟᱜ ᱨᱮ ᱢᱟᱨᱥᱟᱞ ᱡᱩᱞ ᱠᱟᱛᱮ ᱪᱮᱫ ᱠᱚᱪᱚᱭ ᱚᱞ ᱮᱫᱟᱭ᱾ ᱢᱟᱱᱥᱤᱝ ᱫᱚ ᱨᱟᱜ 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 ᱛᱮ ᱯᱤᱸᱰᱟᱹ ᱛᱮ ᱡᱟᱹᱯᱤᱫ ᱟᱠᱟᱫᱟᱭ᱾ ᱪᱮᱛᱟᱱ ᱠᱩᱞᱦᱤ ᱥᱮᱫ ᱥᱮᱛᱟ ᱠᱚ ᱵᱷᱩᱜ ᱠᱮᱫᱟ᱾ ᱡᱟᱹᱱᱤᱡ ᱠᱷᱟᱱ ᱵᱤᱪᱟᱹᱨᱤᱭᱟᱹ ᱠᱚᱜᱮ ᱯᱟᱹᱣᱨᱟᱹ ᱠᱚ ᱥᱮᱸᱫᱽᱨᱟᱭᱮᱫᱟ᱾ ᱥᱟᱶᱛᱟ ᱨᱮᱱᱟᱜ ᱱᱚᱝᱠᱟᱱ ᱟᱱᱟᱴ ᱛᱮᱵᱟᱜ ᱛᱤᱭᱳᱜ ᱠᱟᱛᱮ ᱦᱚᱭ ᱦᱚᱸ ᱦᱟᱹᱯᱤᱫ ᱟᱠᱟᱱ ᱞᱮᱠᱟ ᱟᱴᱠᱟᱨᱚᱜ ᱠᱟᱱᱟ᱾ ᱡᱷᱟᱨᱱᱟ ᱜᱷᱩᱴᱩ ᱨᱮ ᱟᱹᱰᱤ ᱡᱚᱢᱚᱠ ᱥᱟᱺᱦᱤᱡ ᱞᱟᱜᱽᱲᱮ ᱠᱚ ᱮᱱᱮᱡ ᱠᱟᱱᱟ᱾ ᱛᱩᱢᱫᱟᱜ ᱴᱟᱢᱟᱠ ᱥᱟᱰᱮ ᱦᱤᱸᱥᱤᱫ ᱦᱚᱭᱛᱮ ᱪᱷᱟᱯᱠᱟᱣ ᱪᱷᱟᱯᱠᱟᱣ ᱛᱮ ᱜᱩᱨᱞᱟᱹᱣ ᱦᱤᱡᱩᱜ ᱠᱟᱱᱟ᱾ ᱫᱮᱵ ᱫᱮᱵᱟᱞᱳ ᱠᱚᱠᱚ ᱨᱚᱯᱚᱲᱚᱜ ᱠᱟᱱᱟ᱾ ᱪᱮᱞᱮᱱᱟ, ᱞᱟᱜᱽᱲᱮ ᱮᱱᱮᱡ ᱛᱚᱲᱮ ᱥᱩᱛᱟᱹᱢ ᱛᱮᱵᱚᱱ ᱟᱬᱜᱚᱱᱟ ᱪᱮᱛᱟ? ᱚᱠᱚᱭ ᱪᱚᱭ ᱢᱮᱱ ᱜᱚᱫ ᱠᱮᱫ ᱛᱟᱠᱚᱣᱟ, ᱵᱟᱝᱱᱟ, ᱵᱟᱵᱚᱱ ᱪᱟᱞᱟᱜᱼᱟ, ᱱᱟᱦᱟᱜ ᱢᱟᱹᱱᱢᱤ ᱫᱚᱠᱚ ᱵᱟᱹᱲᱤᱡ ᱪᱟᱵᱟ ᱟᱠᱟᱱᱟ᱾ ᱯᱟᱨᱜᱟᱱᱟ ᱵᱟᱵᱟᱣᱟᱜ ᱜᱟᱨᱡᱟᱣ ᱟᱛᱮ ᱨᱳᱦᱮᱫ ᱟᱲᱟᱝ ᱢᱟᱹᱞᱤᱱᱟᱜ ᱦᱚᱲᱢᱚ ᱠᱚᱲᱟᱢ ᱨᱮ ᱟᱹᱰᱤ ᱱᱤᱨᱢᱟᱭᱟ ᱥᱟᱺᱦᱤᱡ ᱛᱟᱨᱠᱚᱜ ᱠᱟᱱᱟ᱾ ᱟᱡ ᱵᱟᱵᱟᱣᱟᱜ ᱨᱟᱜ ᱟᱛᱮ ᱨᱳᱦᱮᱫ ᱟᱲᱟᱝ ᱵᱩᱫ ᱟᱹᱠᱤᱞᱮ ᱫᱷᱤᱸᱜᱟᱹᱞ ᱥᱟᱸᱜᱟᱞ ᱪᱟᱵᱟᱭᱮᱫ ᱛᱟᱭᱟᱭ᱾ ᱢᱳᱵᱟᱭᱤᱞ ᱥᱟᱰᱮᱭᱮᱱᱟ᱾ ᱦᱟᱱᱟ ᱥᱟᱦᱟ ᱠᱷᱚᱱ ᱵᱚᱛᱚᱨ ᱟᱲᱟᱝ ᱛᱮ ᱨᱚᱲ ᱟᱸᱡᱚᱢᱮᱱᱟ᱾ ᱢᱟᱹᱞᱤᱱ, ᱢᱟᱹᱞᱤᱱ, ᱚᱰᱚᱠᱚᱜ ᱢᱮ᱾ ᱦᱮᱡ ᱟᱠᱟᱱᱟᱹᱧ᱾ ᱵᱤᱪᱟᱹᱨᱤᱭᱟᱹ ᱠᱚ ᱟᱹᱣᱨᱤ ᱡᱟᱣᱨᱟᱜ ᱢᱟᱲᱟᱝ ᱨᱮᱜᱮ᱾ ᱢᱟᱹᱞᱤᱱ ᱵᱟᱹᱭ ᱵᱟᱹᱭ ᱛᱮ ᱚᱰᱚᱠᱮᱱᱟᱭ᱾ ᱧᱮᱞᱮᱭᱟᱭ, ᱠᱩᱰᱟᱹᱢ ᱨᱮ ᱵᱟᱦᱟ ᱢᱟᱹᱭ ᱟᱹᱰᱤ ᱢᱚᱡᱽ ᱨᱚᱰ ᱱᱟᱹᱠᱤᱡ ᱠᱟᱛᱮ, ᱱᱟᱣᱟ ᱥᱟᱹᱲᱤ ᱛᱮ ᱵᱟᱸᱫᱮ ᱠᱟᱛᱮ, ᱢᱟᱹᱞᱤᱱ ᱵᱟᱦᱟ ᱥᱚ ᱥᱩᱱᱩᱢ ᱚᱡᱚᱜ ᱠᱟᱛᱮ ᱛᱤᱸᱜᱩ ᱟᱠᱟᱱᱟᱭ᱾ ᱵᱟᱦᱟ ᱢᱟᱹᱭᱟᱜ ᱱᱩᱱᱟᱹᱜ ᱢᱚᱡᱽ ᱢᱩᱴᱷᱟᱹᱱ ᱫᱚ ᱢᱟᱹᱞᱤᱱ ᱛᱤᱥ ᱦᱚᱸ ᱵᱟᱭ ᱧᱮᱞ ᱟᱠᱟᱫᱟᱭ᱾ ᱦᱟᱯᱟᱲᱩᱵ ᱟᱛᱮ ᱫᱚᱢᱮ ᱠᱤᱱ ᱨᱟᱜ ᱟᱱᱟ᱾ ᱦᱟᱯᱟᱲᱩᱵ ᱠᱟᱛᱮ ᱜᱮ ᱛᱟᱞᱟ ᱠᱩᱞᱦᱤ ᱡᱚᱡᱚ ᱵᱩᱴᱟᱹ ᱟᱠᱷᱲᱟ ᱠᱤᱱ ᱪᱟᱞᱟᱣ ᱮᱱᱟ᱾ ᱡᱚᱡᱚ ᱫᱟᱨᱮ ᱠᱤᱱ ᱜᱚᱰ ᱟᱫᱟ᱾ ᱵᱟᱹᱭ ᱵᱟᱹᱭ ᱛᱮ ᱡᱷᱟᱫᱽᱜᱩᱭ ᱟᱠᱟᱱ ᱡᱚᱡᱚ ᱫᱟᱨᱮ ᱨᱮᱱᱟᱜ ᱞᱟᱯᱷᱟᱝ ᱰᱟᱹᱨ ᱨᱮᱠᱤᱱ ᱥᱮᱴᱮᱨ ᱮᱱᱟ᱾ ᱵᱟᱦᱟ ᱢᱟᱹᱭᱟᱜ ᱱᱟᱣᱟᱱ ᱵᱟᱸᱫᱮ ᱥᱟᱹᱲᱤ ᱜᱮᱸᱫᱟᱜ ᱛᱮ ᱦᱚᱴᱚᱜ ᱨᱮ ᱵᱮᱫᱷᱟᱣ ᱠᱟᱛᱮ ᱠᱤᱱ ᱡᱷᱤᱞᱣᱟᱹᱝ ᱮᱱᱟ᱾ ᱥᱟᱶᱛᱟ ᱵᱟᱧᱪᱟᱣ ᱞᱟᱹᱜᱤᱫ ᱫᱚᱥᱟᱨ ᱦᱤᱞᱳᱜ ᱥᱮᱛᱟᱜ ᱠᱷᱚᱱ ᱜᱮ ᱜᱟᱨᱩᱢ ᱜᱟᱨᱩᱢ ᱦᱚᱲ ᱠᱚ ᱦᱤᱡᱩᱜ ᱠᱚ ᱮᱛᱚᱦᱚᱵ ᱟᱠᱟᱫᱟ᱾ ᱪᱮᱫᱟᱜ ᱥᱮ ᱛᱮᱦᱮᱧ ᱫᱚ ᱢᱟᱱᱥᱤᱝ ᱦᱟᱲᱟᱢ 5 ᱞᱟᱠᱷ ᱴᱟᱠᱟ ᱮᱢᱚᱜ ᱦᱩᱭᱩᱜ ᱛᱟᱭᱟ, ᱵᱟᱝᱠᱷᱟᱱ ᱥᱟᱶᱛᱟ ᱨᱮᱱᱟᱜ ᱢᱟᱹᱱ ᱵᱟᱝ ᱛᱟᱦᱮᱱᱟ᱾ ᱦᱮᱱᱮ ᱜᱮ ᱡᱚᱡᱚ ᱵᱩᱴᱟᱹ ᱨᱮ ᱦᱚᱲ ᱠᱚ ᱫᱩᱲᱩᱵ ᱜᱚᱫ ᱟᱠᱟᱱᱟ᱾ ᱡᱚᱡᱚ ᱫᱟᱨᱮ ᱨᱮᱱᱟᱜ ᱪᱚᱴ ᱞᱟᱯᱷᱟᱝ ᱨᱮ ᱰᱟᱹᱱ ᱠᱟᱹᱦᱩᱣᱟᱜ ᱨᱟᱜ ᱟᱸᱡᱚᱢ ᱮᱱᱟ᱾ ᱮᱱᱠᱷᱟᱱ ᱜᱮ ᱡᱷᱚᱛᱚᱢ ᱠᱚᱜᱮ ᱪᱚᱴ ᱥᱮᱫ ᱠᱚᱭᱚᱜ ᱠᱮᱫ ᱠᱷᱟᱱ ᱠᱚ, ᱢᱟᱹᱞᱤᱱ ᱵᱟᱦᱟ ᱡᱚᱲ ᱛᱮᱠᱤᱱ ᱯᱟᱹᱥᱤ ᱟᱠᱟᱱᱟ ᱧᱮᱞ ᱧᱟᱢ ᱠᱮᱫ ᱠᱤᱱᱟ ᱠᱚ᱾ ᱯᱟᱨᱜᱟᱱᱟ ᱵᱟᱵᱟ ᱫᱚ ᱢᱤᱫ ᱫᱷᱟᱣ ᱪᱮᱛᱟᱱ ᱥᱮᱫ ᱠᱚᱭᱚᱜ ᱠᱟᱛᱮ ᱱᱤᱛ ᱜᱮ ᱦᱤᱡᱩᱜ ᱠᱟᱹᱱᱟᱹᱧ ᱢᱮᱱᱛᱮ ᱞᱟᱹᱭ ᱠᱟᱛᱮ ᱪᱮᱛᱟᱱ ᱠᱩᱞᱦᱤ ᱥᱮᱫ ᱟᱹᱴᱩ ᱯᱟᱹᱴᱩᱭ ᱛᱟᱲᱟᱢ ᱤᱫᱤ ᱠᱮᱫᱟᱭ᱾ ᱜᱚᱡ ᱦᱚᱲᱢᱚ ᱠᱚ ᱟᱬᱜᱚ ᱠᱮᱫᱟ᱾ ᱧᱮᱞ ᱟᱠᱚ, ᱢᱟᱞᱤᱱ ᱵᱟᱨᱭᱟ ᱛᱤ ᱨᱮᱜᱮ ᱪᱮᱫ ᱪᱚᱭ ᱪᱩᱯᱩᱫ ᱟᱠᱟᱫᱟᱭ᱾ ᱪᱩᱯᱩᱫ ᱠᱚ ᱞᱟᱲᱟ ᱠᱮᱫ ᱛᱟᱭᱟ᱾ ᱡᱚᱡᱚᱢ ᱛᱤ ᱨᱮᱠᱚ ᱧᱟᱢ ᱠᱮᱫᱟ ᱢᱚᱬᱮ ᱥᱤᱠᱟᱹ ᱠᱟᱹᱣᱰᱤ ᱟᱨ ᱞᱮᱸᱜᱟ ᱛᱤ ᱨᱮᱫᱚ ᱢᱤᱫᱴᱟᱝ ᱪᱤᱴᱷᱤ᱾ ᱡᱟᱣᱨᱟ ᱟᱠᱟᱱ ᱦᱚᱲ ᱪᱤᱴᱷᱤ ᱠᱚ ᱧᱮᱞ ᱮᱫᱟ᱾ ᱫᱤᱥᱚᱢ ᱨᱮᱱ ᱢᱟᱹᱡᱷᱤ ᱯᱟᱨᱜᱟᱱᱟ ᱟᱨ ᱥᱟᱶᱛᱟ ᱞᱟᱹᱣᱲᱤᱭᱟᱹ ᱠᱚ, ᱟᱯᱮ ᱴᱷᱮᱱ ᱟᱹᱞᱤᱧᱟᱜ ᱱᱮᱦᱚᱨ, ᱦᱟᱯᱲᱟᱢ ᱠᱚᱣᱟᱜ ᱛᱮᱭᱟᱨ ᱥᱚᱱᱚᱛ ᱥᱟᱶᱛᱟ ᱛᱮᱦᱮᱧ ᱥᱟᱶᱛᱟ ᱢᱟᱱᱣᱟ ᱠᱚᱠᱚ ᱞᱮᱵᱮᱫ ᱞᱟᱸᱫᱩᱲ ᱮᱫᱟ᱾ ᱡᱟᱦᱟᱸ ᱥᱟᱶᱛᱟ ᱨᱮ ᱢᱟᱱᱟᱣ ᱵᱟᱛᱟᱣ, ᱵᱚᱛᱚᱨ ᱞᱟᱡᱟᱣ, ᱵᱩᱫ ᱟᱹᱠᱤᱞ ᱵᱟᱝ ᱛᱟᱦᱮᱱᱟ, ᱚᱱᱟ ᱥᱟᱶᱛᱟ ᱫᱚ ᱱᱤᱯᱩᱡᱚᱜ ᱰᱟᱦᱟᱨ ᱛᱮ ᱢᱚᱦᱰᱟᱜ ᱜᱮᱭᱟ᱾ ᱵᱟᱯᱫᱷᱚᱱ ᱠᱚ, ᱩᱭᱦᱟᱹᱨ ᱯᱮ, ᱠᱟᱹᱭ ᱫᱚ ᱚᱠᱚᱭᱟᱜ? ᱠᱟᱹᱭ ᱫᱚ ᱚᱠᱚᱭᱟᱜ? ᱠᱟᱹᱭ ᱫᱚ ᱚᱠᱚᱭᱟᱜ? ᱱᱚᱣᱟ ᱜᱟᱭᱟᱱ ᱜᱟᱞᱟᱝ ᱠᱟᱹᱦᱱᱤ ᱯᱮ ᱟᱸᱡᱚᱢ ᱠᱮᱫ ᱛᱟᱵᱚᱱᱟ᱾ ᱠᱟᱹᱦᱱᱤ ᱫᱚᱭ ᱚᱞ ᱟᱠᱟᱫᱟ ᱟᱨᱮ ᱞᱟᱹᱭ ᱠᱮᱫᱟ ᱠᱷᱮᱨᱣᱟᱞ ᱥᱚᱨᱮᱱ᱾ ᱥᱟᱯᱲᱟᱣ ᱨᱮᱫᱚ ᱟᱠᱟᱥᱵᱟᱱᱤ ᱠᱳᱞᱠᱟᱛᱟ ᱨᱮᱭᱟᱜ ᱥᱟᱱᱛᱟᱲᱤ ᱟᱠᱷᱲᱟ᱾ ᱱᱤᱛᱚᱜ ᱜᱟᱯᱟᱱᱟᱜ ᱟᱠᱷᱲᱟ ᱠᱟᱹᱢᱤ ᱦᱚᱨᱟ᱾ ᱜᱟᱯᱟ ᱥᱟᱱᱛᱟᱲᱤ ᱟᱠᱷᱲᱟ ᱨᱮ ᱟᱸᱡᱚᱢᱚᱜᱼᱟ ᱢᱚᱫᱚᱱ ᱢᱟᱱᱰᱤ ᱟᱨ ᱥᱟᱶᱛᱮᱱ ᱠᱚᱣᱟᱜ ᱥᱟᱯᱲᱟᱣ ᱛᱮᱱᱟᱜ ᱥᱮᱨᱮᱧ, ᱟᱨ ᱟᱸᱡᱚᱢᱚᱜᱼᱟ ᱧᱩᱢ ᱩᱨᱩᱢ ᱥᱟᱶᱦᱮᱫ ᱜᱟᱹᱠᱷᱩᱲᱤᱭᱟᱹ ᱟᱨ ᱥᱤᱞᱤ ᱯᱟᱛᱷᱟᱢ ᱥᱟᱥᱟᱯᱲᱟᱣᱤᱡ ᱠᱚᱞᱮᱱᱫᱨᱚᱱᱟᱛᱷ ᱢᱟᱱᱰᱤ ᱥᱟᱶ ᱠᱩᱠᱞᱤ ᱨᱚᱯᱚᱲ ᱨᱮᱭᱟᱜ ᱯᱳᱭᱞᱳ ᱦᱟᱹᱴᱤᱧ᱾ ᱠᱩᱠᱞᱤ ᱨᱮᱫᱚᱭ ᱛᱟᱦᱮᱱᱟ ᱥᱤᱛᱟᱨᱟᱢ ᱵᱟᱥᱠᱮ᱾ ᱜᱟᱯᱟᱱᱟᱜ ᱟᱠᱷᱲᱟ ᱠᱟᱹᱢᱤ ᱦᱚᱨᱟ ᱯᱮ ᱟᱸᱡᱚᱢ ᱠᱮᱫ ᱛᱟᱵᱚᱱᱟ᱾ ᱛᱮᱦᱮᱧᱟᱜ ᱥᱟᱱᱛᱟᱲᱤ ᱟᱠᱷᱲᱟ ᱨᱮᱭᱟᱜ ᱢᱩᱪᱟᱹᱫ ᱨᱮᱫᱚ ᱟᱸᱡᱚᱢ ᱛᱟᱵᱚᱱ ᱯᱮ ᱵᱤᱥᱥᱚᱱᱟᱛᱷ ᱴᱩᱰᱩ ᱟᱨ ᱥᱟᱶᱛᱮᱱ ᱠᱚᱣᱟᱜ ᱥᱟᱯᱲᱟᱣ ᱛᱮᱱᱟᱜ ᱞᱟᱜᱽᱲᱮ ᱥᱮᱨᱮᱧ᱾ ᱥᱮᱨᱮᱧ ᱨᱮᱫᱚ ᱥᱩᱞᱮᱠᱷᱟ ᱢᱩᱨᱢᱩ ᱟᱨ ᱯᱚᱫᱽᱫᱟᱵᱚᱛᱤ ᱴᱩᱰᱩ᱾ ᱟᱢ ᱫᱚ ᱛᱩᱢᱫᱟᱜ, ᱤᱧ ᱫᱚ ᱴᱟᱢᱟᱠ, ᱟᱢ ᱫᱚ ᱞᱟᱞ, ᱤᱧ ᱫᱚ ᱛᱟᱭᱚᱢ, ᱟᱠᱷᱲᱟ ᱞᱟᱝ ᱵᱚᱞᱚᱱᱟ, ᱯᱟᱪᱮᱢ ᱨᱟᱭᱟᱜ ᱱᱟᱢᱟ ᱛᱚᱞᱚᱱᱟ, ᱱᱟᱢᱟ ᱛᱚᱞᱚᱱᱟ᱾ ᱵᱤᱥᱥᱚᱱᱟᱛᱷ ᱴᱩᱰᱩ ᱟᱨ ᱥᱟᱶᱛᱮᱱ ᱠᱚᱣᱟᱜ ᱥᱟᱯᱲᱟᱣ ᱛᱮᱱᱟᱜ ᱞᱟᱜᱽᱲᱮ ᱥᱮᱨᱮᱧ ᱯᱮ ᱟᱸᱡᱚᱢ ᱠᱮᱫ ᱛᱟᱵᱚᱱᱟ᱾ ᱥᱮᱨᱮᱧ ᱨᱮᱫᱚ ᱠᱤᱱ ᱛᱟᱦᱮᱸ ᱠᱟᱱᱟ ᱥᱩᱞᱮᱠᱷᱟ ᱢᱩᱨᱢᱩ ᱟᱨ ᱯᱚᱫᱽᱫᱟᱵᱚᱛᱤ ᱴᱩᱰᱩ᱾ ᱱᱚᱣᱟ ᱞᱟᱜᱽᱲᱮ ᱥᱮᱨᱮᱧ ᱥᱟᱶ ᱛᱮᱜᱮ ᱛᱮᱦᱮᱧᱟᱜ ᱥᱟᱱᱛᱟᱲᱤ ᱟᱠᱷᱲᱟ ᱫᱚ ᱱᱚᱰᱮ ᱜᱮ ᱢᱩᱪᱟᱹᱫ ᱮᱱᱟ᱾